ᱛᱮᱜᱮᱧ ᱵᱩᱡᱷᱟᱹᱣ ᱠᱮᱫ ᱢᱮᱭᱟ ᱫᱤ, ᱤᱱᱟᱹᱜ ᱛᱮᱜᱮᱧ ᱵᱩᱡᱷᱟᱹᱣ ᱠᱮᱫ ᱢᱮᱭᱟ᱾ ᱪᱮᱫᱟᱜ ᱛᱮ ᱟᱢ ᱫᱚ ᱟᱞᱮ ᱟᱡ ᱦᱚᱯᱚᱱ ᱵᱟ ᱫᱚ ᱯᱟᱭᱥᱟ ᱵᱟᱝ ᱛᱟᱦᱮᱱ ᱨᱮᱦᱚᱸ ᱦᱟᱺᱰᱤᱢ ᱮᱢᱟᱭᱟ, ᱟᱨ ᱤᱧ ᱫᱚᱧ ᱪᱤᱞᱤ ᱠᱟᱱᱟ? ᱚᱠᱚᱭ ᱠᱟᱹᱱᱟᱹᱧ? ᱚᱱᱟᱛᱮ ᱵᱟᱢ ᱤᱢᱟᱹᱧ ᱠᱟᱱᱟ? ᱦᱮᱸ? ᱪᱮᱫ ᱠᱟᱱᱟ ᱵᱟᱝ ᱠᱟᱱᱟ, ᱤᱱᱟᱹᱜ ᱛᱮᱜᱮᱧ ᱵᱩᱡᱽ ᱠᱮᱫ ᱢᱮᱭᱟ᱾ ᱪᱮᱫ ᱮᱢ ᱵᱩᱡᱽ ᱠᱤᱫᱤᱧᱟ? ᱪᱮᱫ ᱵᱟᱹᱧ ᱵᱩᱡᱽ ᱠᱟᱜ ᱢᱮᱭᱟ? ᱦᱮᱸ? ᱤᱱᱟᱹᱜ ᱛᱮᱜᱮᱧ ᱵᱩᱡᱽ ᱠᱮᱫ ᱢᱮᱭᱟ᱾ ᱦᱮᱸ? ᱩᱱᱤ ᱫᱚᱢ ᱮᱢᱟᱭᱟ, ᱤᱧ ᱫᱚ ᱵᱟᱝ? ᱦᱮᱸ? ᱮᱢ ᱵᱟᱠᱷᱟᱱ ᱪᱤᱠᱟᱹᱭᱟ? ᱵᱟᱹᱧ ᱮᱢᱟᱭᱟ? ᱩᱱᱤ ᱫᱚ ᱨᱳᱡᱽ ᱦᱤᱞᱳᱜ ᱦᱤᱡᱩᱜᱼᱟ᱾ ᱦᱮᱸ, ᱨᱳᱡᱽ ᱦᱤᱞᱳᱜ ᱦᱤᱡᱩᱜ ᱠᱟᱱᱟ᱾ ᱤᱱᱟᱹᱜ ᱛᱮᱜᱮᱧ ᱵᱩᱡᱽ ᱟᱨ ᱟᱢ ᱫᱚ ᱥᱟᱨᱟᱥ ᱨᱮ ᱢᱤᱫ ᱫᱤᱱᱮᱢ ᱦᱮᱡ ᱟᱠᱟᱱᱟ, ᱟᱫᱚᱢ ᱢᱮᱛᱟᱹᱧ ᱠᱟᱱᱟ, "ᱮᱢᱟᱹᱧ ᱢᱮ᱾" ᱪᱮᱫᱟᱜ ᱤᱧ ᱮᱢᱟᱢᱟ ᱟᱢ ᱫᱚ? ᱦᱮᱸ, ᱮᱱᱛᱮᱫ ᱪᱮᱫᱟᱜ? ᱨᱳᱡᱽ ᱮ ᱦᱤᱡᱩᱜᱼᱟ᱾ ᱪᱮᱫᱟᱜ ᱤᱢᱟᱹᱧᱟ? ᱪᱮᱫᱟᱜ ᱤᱢᱟᱹᱧᱟ ᱮᱱᱛᱮ ᱤᱧ ᱫᱚ? ᱚᱱᱟᱛᱮ ᱩᱱᱠᱤᱱ ᱫᱚᱧ ᱮᱢᱟᱣᱟᱠᱤᱱ ᱜᱮᱭᱟ, ᱪᱮᱠᱟ ᱵᱟᱹᱧ ᱮᱢᱟᱣᱟᱠᱤᱱ? ᱤᱱᱟᱹᱜ ᱛᱮᱜᱮᱧ ᱵᱩᱡᱽ ᱠᱮᱫ ᱢᱮᱭᱟ᱾ ᱪᱮᱫ ᱮᱢ ᱵᱩᱡᱽ ᱠᱤᱫᱤᱧᱟ? ᱟᱢ ᱫᱚ ᱱᱚᱰᱮ ᱫᱚ ᱡᱷᱚᱜᱽᱲᱟᱢ ᱦᱮᱡ ᱠᱟᱱᱟ? ᱤᱱᱟᱹᱜ ᱛᱮᱜᱮᱧ ᱵᱩᱡᱽ ᱠᱮᱫ ᱢᱮᱭᱟ᱾ ᱡᱷᱚᱜᱽᱲᱟᱢ ᱦᱮᱡ ᱠᱟᱱᱟ? ᱤᱧ ᱫᱚ ᱵᱟᱢ ᱤᱢᱟᱹᱧ ᱠᱟᱱᱟ᱾ ᱮᱢᱟ ᱵᱟᱠᱷᱟᱱ ᱪᱤᱠᱟᱹ ᱠᱤᱱᱟ? ᱵᱟᱹᱧ ᱮᱢᱟᱣᱟᱠᱤᱱᱟ? ᱮᱢᱟᱣᱟᱠᱤᱱ ᱜᱤᱭᱟᱹᱧ᱾ ᱟᱞᱮ ᱟᱡ ᱦᱚᱯᱚᱱ ᱵᱟ ᱫᱚ ᱤᱭᱟᱹ ᱤᱧᱟᱹᱜ ᱚᱲᱟᱜ ᱨᱮ ᱦᱮᱡ ᱠᱟᱛᱮ ᱟᱢ ᱜᱮ ᱯᱷᱚᱴᱚᱨ ᱯᱷᱚᱴᱚᱨᱚᱜ ᱠᱟᱱᱟ ᱱᱚᱰᱮ᱾ ᱨᱳᱡᱽ ᱦᱤᱞᱳᱜ ᱮᱢᱟᱭ ᱠᱟᱱᱟ᱾ ᱨᱳᱡᱽ ᱦᱤᱞᱳᱜ ᱚᱨ ᱛᱩᱫ ᱠᱟᱢᱟ ᱱᱟᱦᱟᱜ᱾ ᱠᱷᱩᱵ ᱩᱱᱤ ᱫᱚᱭ ᱥᱤᱵᱤᱞ ᱜᱮᱭᱟ ᱥᱮ ᱦᱟᱺᱰᱤ ᱥᱤᱵᱤᱞ ᱜᱮᱛᱟᱢᱟ? ᱦᱮᱸ? ᱚᱱᱠᱟ ᱢᱤᱛᱟᱹᱧᱟ, ᱚᱱᱠᱟᱱᱟᱜ ᱢᱤᱛᱟᱹᱧᱟ᱾ ᱩᱱᱤ ᱢᱟᱹᱭ ᱫᱚ ᱚᱨ ᱛᱩᱫ ᱠᱟᱭ ᱞᱟᱹᱜᱤᱫ᱾ ᱦᱟᱱᱛᱮ ᱦᱤᱡᱩᱜ ᱢᱮ᱾ ᱚ, ᱢᱮᱱᱟᱜ ᱯᱮ ᱜᱮᱭᱟ ᱠᱤ? ᱚ, ᱦᱮᱡ ᱮᱱᱟᱢ ᱫᱟ? ᱦᱮᱸ ᱠᱤ᱾ ᱦᱮᱡ ᱮᱱᱟᱹᱧ᱾ ᱢᱟ ᱫᱟ, ᱫᱩᱲᱩᱵ ᱢᱮ᱾ ᱪᱮᱫ ᱞᱮᱠᱟ ᱫᱟ ᱚᱲᱟᱜ ᱠᱚ ᱥᱮᱫ ᱦᱮᱱᱟᱜ ᱵᱟᱲᱟ ᱯᱮᱭᱟ? ᱢᱚᱡᱽ ᱫᱚ ᱢᱚᱡᱽ ᱜᱮᱭᱟᱞᱮ ᱴᱤ, ᱢᱚᱡᱽ ᱜᱮ ᱢᱮᱱᱟᱜ ᱞᱮᱭᱟ᱾ ᱟᱫᱚ ᱤᱧ ᱢᱮᱱᱫᱟ ᱦᱟᱯᱮᱧ ᱦᱤᱨᱤ ᱟᱹᱜᱩ ᱞᱮᱠᱚ ᱜᱮ᱾ ᱟᱫᱚ ᱚᱱᱛᱮ ᱫᱚ ᱡᱚᱛᱚ ᱡᱤᱣᱤ ᱡᱟᱹᱛᱤ ᱠᱚᱫᱚ ᱢᱚᱡᱽ ᱜᱮᱭᱟ᱾ ᱟᱫᱚ ᱱᱚᱛᱮ ᱟᱯᱮ ᱜᱮ ᱪᱮᱫ ᱞᱮᱠᱟ ᱢᱮᱱᱟᱜ ᱵᱟᱲᱟ ᱯᱮᱭᱟ? ᱱᱚᱛᱮ ᱦᱚᱸ ᱛᱮᱦᱮᱧ ᱦᱟᱹᱵᱤᱡ ᱫᱚ ᱱᱟᱯᱟᱭ ᱜᱮ ᱦᱮᱱᱟᱜ ᱞᱮᱭᱟ ᱫᱟ᱾ ᱚ᱾ ᱟᱫᱚ ᱯᱷᱳᱱᱤᱧ ᱞᱟᱜᱟᱣ ᱵᱟᱲᱟᱭᱮᱫ ᱠᱟᱱ, ᱯᱷᱳᱱ ᱜᱮ ᱵᱟᱝ ᱞᱟᱜᱟᱜ ᱠᱟᱱ ᱛᱟᱯᱮ, ᱥᱩᱭᱤᱪ ᱚᱯᱷ ᱜᱮ ᱞᱟᱹᱭᱮᱫ ᱠᱟᱱ᱾ ᱚ, ᱯᱷᱳᱱ? ᱦᱮᱸ᱾ ᱪᱮᱫ ᱫᱟ, ᱪᱮᱫ ᱵᱷᱟᱞᱟ ᱞᱟᱜᱟᱜᱼᱟ? ᱚᱱᱮ ᱠᱟᱹᱢᱤ ᱫᱤᱱ? ᱦᱮᱸ᱾ ᱩᱱ ᱡᱚᱠᱷᱟᱡ ᱚᱱᱛᱮ ᱦᱩᱲᱩ ᱨᱚᱦᱚᱭ ᱥᱮᱫ ᱤᱧ ᱤᱫᱤ ᱞᱮᱫ᱾ ᱦᱮᱸ᱾ ᱢᱟ ᱚᱱᱛᱮ ᱨᱮ ᱫᱟᱜ ᱧᱟᱢ ᱠᱮᱫᱤᱧ, ᱢᱟ ᱪᱚ ᱞᱚᱦᱚᱫ ᱮᱱ ᱢᱳᱵᱟᱭᱤᱞ ᱢᱟ, ᱩᱱ ᱨᱮᱜᱮ ᱵᱟᱹᱲᱤᱡ ᱟᱠᱟᱱ᱾ ᱚ ᱦᱚ, ᱟᱫᱚ ᱟᱹᱣᱨᱤ ᱯᱮ ᱡᱩᱛ ᱦᱚᱪᱚᱭᱟ? ᱟᱹᱣᱨᱤ ᱞᱮ ᱡᱩᱛ ᱦᱚᱪᱚᱭᱟ᱾ ᱚᱱᱟ ᱨᱮᱜᱮ ᱯᱷᱳᱱᱤᱧ ᱞᱟᱜᱟᱣ ᱵᱟᱲᱟᱭᱮᱫ ᱠᱟᱱᱟ, ᱥᱩᱭᱤᱪ ᱚᱯᱷ ᱜᱮ ᱞᱟᱹᱭᱮᱫ ᱠᱟᱱᱟ᱾ ᱦᱮᱸ ᱛᱚ, ᱟᱫᱚ ᱪᱮᱫ ᱵᱷᱟᱞᱟ ᱞᱟᱜᱟᱜᱼᱟ, ᱚᱱᱮ ᱵᱟᱹᱲᱤᱡ ᱟᱠᱟᱱᱟ᱾ ᱦᱮᱸ᱾ ᱟᱫᱚ ᱛᱚᱵᱮ ᱡᱟᱶᱟᱭ ᱫᱚ? ᱠᱟᱹᱢᱤ ᱪᱟᱞᱟᱣ ᱟᱠᱟᱱᱟ᱾ ᱚ ᱦᱚ, ᱠᱟᱹᱢᱤ ᱪᱟᱞᱟᱣ ᱠᱟᱱᱟ? ᱦᱮᱸ᱾ ᱚ, ᱦᱩᱲᱩ ᱨᱚᱦᱚᱭ ᱨᱟᱠᱟᱵ ᱠᱟᱛᱮ ᱡᱟᱹᱱᱤᱡ ᱮ ᱪᱟᱞᱟᱣ ᱮᱱᱟ ᱵᱟᱝ? ᱦᱮᱸ, ᱢᱮᱱᱫᱟᱭ, ᱪᱮᱫ ᱵᱚᱞᱮᱧ ᱪᱮᱠᱟ ᱵᱟᱲᱟᱭᱟ? ᱱᱤᱛ ᱫᱚ ᱦᱩᱲᱩ ᱨᱚᱦᱚᱭ ᱦᱚᱸ ᱪᱟᱵᱟᱭᱮᱱᱟ, ᱠᱟᱹᱢᱤ ᱵᱚᱞᱮᱧ ᱪᱟᱞᱟᱣ ᱦᱟᱛᱟᱲᱚᱜᱼᱟ᱾ ᱦᱮᱸ, ᱮᱱᱛᱮ ᱤᱧ ᱦᱚᱸ ᱪᱟᱞᱟᱜ ᱤᱧ ᱢᱮᱱ ᱞᱮᱫᱟ, ᱟᱫᱚ ᱱᱚᱜᱼᱚᱭ ᱟᱢ ᱦᱤᱞᱤ ᱛᱟᱹᱞᱤᱧ ᱢᱟ ᱮᱥᱠᱟᱨ ᱦᱚᱲ, ᱟᱫᱚ ᱵᱟᱹᱧ ᱪᱟᱞᱟᱣ ᱠᱟᱱᱟ᱾ ᱤᱱᱟᱹ ᱠᱚᱨᱮ ᱜᱮ ᱦᱟᱹᱡᱨᱤ ᱠᱚᱧ ᱠᱟᱹᱢᱤ ᱵᱟᱲᱟᱭᱮᱫᱟ᱾ ᱦᱮᱸ᱾ ᱟᱫᱚ ᱯᱷᱳᱱ ᱵᱟᱝ ᱞᱟᱜᱟᱜ ᱠᱟᱱ ᱛᱤᱧ, ᱢᱮᱱᱫᱟ, ᱟᱪᱪᱷᱟ, ᱢᱤᱫ ᱜᱷᱟᱹᱲᱤᱡ ᱵᱚᱞᱮᱧ ᱪᱟᱞᱟᱣ ᱦᱤᱡᱩᱜᱼᱟ ᱵᱚᱞᱮ᱾ ᱦᱮᱸ ᱫᱟᱫᱟ, ᱦᱮᱡ ᱮᱱᱟᱢ ᱵᱷᱟᱜᱮ ᱜᱮ᱾ ᱫᱮᱞᱟ ᱠᱚᱡ ᱟᱫᱮᱨ ᱠᱟᱜ ᱠᱟᱱᱟ ᱞᱮ᱾ ᱟᱹᱰᱤ ᱜᱷᱟᱹᱲᱤᱡ ᱫᱚ ᱱᱟᱦᱟᱜ ᱵᱟᱹᱧ ᱡᱤᱨᱟᱹᱜᱼᱟ, ᱡᱟᱶᱟᱭ ᱦᱚᱸ ᱵᱟᱹᱱᱩᱭ ᱠᱷᱟᱡ ᱫᱚ᱾ ᱪᱮᱫ ᱫᱟᱫᱟᱢ ᱢᱮᱱ ᱠᱮᱫᱟ? ᱵᱚᱞᱮ ᱟᱹᱰᱤ ᱜᱷᱟᱹᱲᱤᱡ ᱫᱚ ᱵᱟᱹᱧ ᱡᱤᱨᱟᱹᱜᱼᱟ᱾ ᱟᱹᱞᱤᱧ ᱦᱚᱸ ᱮᱥᱠᱟᱨ ᱦᱚᱲ, ᱟᱢ ᱦᱤᱞᱤ ᱦᱚᱸ ᱪᱮᱫ ᱮ ᱪᱤᱠᱟᱹᱭᱟ ᱟᱡ ᱢᱚᱛᱚ ᱫᱚ? ᱩᱱᱤ ᱵᱟᱹᱵᱩ ᱢᱮᱱᱟᱭ, ᱩᱱᱤ ᱢᱟ ᱥᱠᱩᱞᱮ ᱪᱟᱞᱟᱣ ᱦᱤᱡᱩᱜ ᱠᱟᱱ᱾ ᱜᱟᱹᱭ ᱜᱩᱯᱤ ᱦᱚᱸ ᱚᱠᱟ ᱫᱚ ᱤᱧᱤᱧ ᱜᱩᱯᱤᱭᱟ, ᱚᱠᱟ ᱫᱚ ᱟᱢ ᱦᱤᱞᱤ ᱜᱩᱯᱤᱭᱟ᱾ ᱟᱨ ᱩᱱᱤ ᱵᱟᱹᱵᱩ ᱜᱤᱫᱽᱨᱟᱹ ᱢᱟ ᱥᱠᱩᱞᱮ ᱪᱟᱞᱟᱣ ᱦᱤᱡᱩᱜ ᱠᱟᱱ᱾ ᱟᱫᱚ ᱪᱮᱫ ᱟᱫᱚ ᱫᱟᱫᱟ, ᱛᱤᱦᱤᱧ ᱫᱚ ᱛᱟᱦᱮᱱ ᱢᱮ ᱮᱱᱛᱮ᱾ ᱦᱮᱸ, ᱡᱟᱶᱟᱭ ᱦᱚᱸ ᱵᱟᱹᱱᱩᱭᱟ, ᱵᱟᱹᱧ ᱛᱟᱦᱮᱱᱟ ᱵᱤᱴᱤ᱾ ᱛᱚᱵᱮ ᱵᱟᱢ ᱛᱟᱦᱮᱱᱟ ᱫᱟᱫᱟ? ᱵᱟᱹᱧ ᱛᱟᱦᱮᱱᱟ, ᱵᱟᱹᱧ ᱵᱟᱲᱟᱭ ᱠᱟᱱᱟ ᱵᱚᱞᱮ ᱡᱟᱶᱟᱭ ᱵᱟᱹᱱᱩᱭᱟ ᱢᱮᱱᱛᱮ᱾ ᱟᱨ ᱵᱟᱝᱠᱷᱟᱡ ᱫᱚ ᱵᱟᱹᱧ ᱦᱮᱡ ᱠᱚᱜᱼᱟ᱾ ᱟᱫᱚ ᱵᱚᱞᱮ ᱚᱱᱟ ᱯᱷᱳᱱ ᱵᱟᱝ ᱞᱟᱜᱟᱜ ᱠᱟᱱ ᱛᱮᱜᱮ ᱵᱩᱜᱤ ᱡᱩᱫᱟᱹ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱤᱧ ᱢᱮᱱᱫᱟ ᱦᱟᱯᱮᱧ ᱦᱤᱨᱤ ᱟᱹᱜᱩ ᱠᱟᱠᱚᱣᱟ ᱵᱚᱞᱮ᱾ ᱦᱮᱸ ᱫᱟᱫᱟ, ᱟᱫᱚ ᱦᱤᱨᱤᱢ ᱦᱮᱡ ᱮᱱᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱦᱮᱸ, ᱮᱱᱛᱮ ᱟᱨ ᱟᱯᱮ ᱦᱚᱸ ᱵᱟᱯᱮ ᱪᱟᱞᱟᱣ ᱵᱟᱲᱟᱜ ᱠᱟᱱᱟ, ᱱᱚᱜᱼᱚᱭ ᱦᱩᱲᱩ ᱨᱚᱦᱚᱭ ᱦᱚᱸᱵᱚᱱ ᱪᱟᱵᱟ ᱠᱮᱫᱟ, ᱟᱫᱚ ᱢᱤᱫ ᱫᱤᱱ ᱜᱟᱱ ᱦᱚᱸ ᱵᱟᱵᱮᱱ ᱪᱟᱞᱟᱣ ᱦᱤᱡᱩᱜ ᱠᱟᱱᱟ᱾ ᱱᱚᱜᱼᱚ ᱱᱚᱝᱠᱟ ᱮᱱᱛᱮ ᱡᱟᱶᱟᱭ ᱦᱚᱸ ᱵᱟᱹᱱᱩᱭᱟ, ᱟᱫᱚ ᱪᱤᱠᱟ ᱪᱟᱞᱟᱜ ᱟᱢ? ᱜᱤᱫᱽᱨᱟᱹ ᱦᱚᱸ ᱚᱠᱟ ᱠᱚᱨᱮᱧ ᱵᱟᱹᱜᱤᱭᱟᱠᱚᱣᱟ? ᱦᱮᱸ, ᱚᱱᱟ ᱢᱟ ᱠᱟᱱ ᱜᱮ᱾ ᱦᱮᱸ, ᱟᱨ ᱢᱟᱨᱡᱟᱞ ᱦᱚᱸ ᱧᱮᱧᱮᱞ ᱦᱩᱭᱩᱜ ᱠᱟᱱᱟ᱾ ᱦᱮᱸ, ᱦᱮᱸ, ᱦᱮᱸ᱾ ᱦᱮᱸ, ᱚᱱᱮ ᱚᱱᱟ ᱤᱭᱟᱹᱛᱮ ᱵᱟᱞᱮ ᱥᱮᱱ ᱫᱟᱲᱮᱭᱟᱜ ᱠᱟᱱᱟ᱾ ᱦᱮᱸ, ᱟᱫᱚ ᱫᱟᱫᱟ, ᱦᱟᱯᱮ ᱛᱚᱵᱮ ᱢᱤᱫ ᱜᱷᱟᱹᱲᱤ ᱫᱩᱲᱩᱵ ᱦᱟᱛᱟᱲᱚᱜ ᱢᱮ, ᱚᱱᱛᱮᱧ ᱫᱟᱬᱟ ᱵᱟᱲᱟ ᱟᱹᱜᱩ ᱞᱮᱜᱮ᱾ ᱵᱟᱝ, ᱟᱞᱚᱢ ᱪᱟᱞᱟᱜᱼᱟ, ᱴᱷᱤᱠ, ᱚᱠᱟ ᱛᱮᱪᱚᱢ ᱪᱟᱞᱟᱜᱼᱟ᱾ ᱢᱤᱫ ᱜᱷᱟᱹᱲᱤ ᱛᱮᱧ ᱦᱤᱡᱩᱜᱼᱟ᱾ ᱦᱮᱸ, ᱤᱧ ᱢᱟ ᱮᱱᱛᱮ ᱢᱤᱫ ᱜᱷᱟᱹᱲᱤ ᱛᱮᱜᱮᱢ ᱦᱤᱡᱩᱜ, ᱟᱫᱚ ᱟᱞᱚᱢ ᱪᱟᱞᱟᱜᱼᱟ᱾ ᱦᱟᱯᱮ ᱦᱮᱡ ᱜᱚᱫ ᱞᱮᱱ ᱜᱮ᱾ ᱢᱟ ᱛᱚᱵᱮ, ᱦᱮᱸ, ᱢᱟ ᱛᱚᱵᱮ ᱩᱥᱟᱹᱨᱟ᱾ ᱮ ᱵᱟᱹᱵᱩ, ᱪᱮᱞᱮ ᱢᱟ, ᱚᱠᱟᱭᱮᱱᱟ ᱟᱢ ᱜᱚᱜᱚ ᱫᱚ? ᱦᱮᱸ? ᱢᱮᱱᱟᱭᱟ ᱥᱮ ᱵᱟᱝ? ᱢᱮᱱᱟᱭ ᱜᱮ? ᱚ, ᱢᱮᱱᱟᱫᱤ᱾ ᱚ, ᱟᱢ ᱜᱮᱢ ᱦᱚᱦᱚᱭᱮᱫᱟ᱾ ᱴᱷᱤᱠ, ᱢᱟ ᱫᱩᱲᱩᱵ ᱢᱮ, ᱢᱟ᱾ ᱦᱮᱸ᱾ ᱪᱮᱫ ᱯᱮ ᱪᱤᱠᱟᱹ ᱵᱟᱲᱟᱭᱮᱫᱟ? ᱪᱮᱫ ᱦᱚᱸ ᱵᱟᱝ᱾ ᱦᱮᱸ ᱥᱮ᱾ ᱛᱚᱵᱮ ᱵᱟᱢ ᱦᱮᱡ ᱵᱟᱲᱟᱜ ᱴᱤ, ᱟᱫᱚ ᱛᱤᱦᱤᱧ ᱫᱚᱢ ᱦᱮᱡ ᱮᱱ? ᱦᱮᱡ ᱱᱟᱹᱧ ᱛᱤᱦᱤᱧ ᱫᱚ, ᱦᱮᱡ ᱟᱫ ᱯᱮᱭᱟᱹᱧ᱾ ᱵᱚᱞᱮ, ᱱᱚᱣᱟ ᱜᱤᱧ ᱢᱮᱱᱫᱟ, ᱵᱟᱨᱤᱧ ᱵᱚᱞᱮ ᱦᱮᱡ ᱟᱠᱟᱱ ᱟᱡ ᱢᱟᱢᱟ᱾ ᱦᱮᱸ, ᱦᱮᱸ᱾ ᱟᱫᱚ ᱫᱤ, ᱯᱟᱭᱥᱟ ᱢᱟ ᱵᱟᱹᱱᱩᱜ ᱛᱤᱧ᱾ ᱟᱫᱚ ᱢᱤᱫ ᱵᱚᱛᱚᱞ ᱫᱷᱟᱨ ᱛᱮ ᱮᱢ ᱦᱟᱛᱟᱲᱟᱹᱧ ᱢᱮ᱾ ᱦᱟᱺᱰᱤ ᱵᱚᱞᱮᱧ ᱮᱢ ᱦᱟᱛᱟᱲᱟᱢᱟ ᱫᱷᱟᱨ ᱛᱮ? ᱦᱮᱸ᱾ ᱵᱟᱝ, ᱵᱟᱝ, ᱵᱟᱝ᱾ ᱤᱧ ᱫᱚ ᱵᱟᱹᱧ ᱮᱢᱟᱢᱟ ᱦᱟᱺᱰᱤ ᱫᱚ ᱩᱫᱷᱟᱹᱨ ᱛᱮᱫᱚ᱾ ᱪᱮᱫᱟᱜ ᱫᱤ, ᱮᱱᱛᱮ ᱛᱤᱦᱤᱧ ᱛᱮ ᱤᱢᱟᱹᱧ ᱢᱮ ᱫᱤ, ᱮᱠᱟᱞ ᱟᱡ ᱢᱟᱢᱟ ᱮᱱᱛᱮ ᱤᱧ ᱫᱩᱲᱩᱵ ᱦᱚᱴᱚ ᱠᱟᱫᱮᱭᱟ ᱨᱟᱪᱟ ᱨᱮ᱾ ᱢᱮᱱ ᱦᱚᱴᱚ ᱠᱟᱫᱮᱭᱟᱹᱧ ᱵᱚᱞᱮ ᱫᱟᱧ ᱦᱮᱡ ᱜᱚᱫᱚᱜᱼᱟ ᱦᱟᱸᱜ, ᱚᱱᱠᱟᱧ ᱢᱮᱱ᱾ ᱟᱪᱪᱷᱟ, ᱢᱤᱫ ᱵᱚᱛᱚᱞᱮ ᱟᱹᱜᱩ ᱞᱮᱠᱷᱟᱡ ᱢᱟ ᱧᱩᱧᱩ ᱦᱚᱲ ᱢᱟ ᱤᱧ ᱢᱚᱛᱚ ᱜᱤᱧ, ᱯᱩᱨᱟᱹ ᱱᱟᱦᱟᱜ ᱤᱧ ᱵᱩᱞᱩᱜᱼᱟ ᱛᱤᱦᱤᱧ ᱫᱚ᱾ ᱡᱟᱶᱟᱭᱮ ᱛᱟᱦᱮᱱ ᱠᱷᱟᱡ ᱢᱤᱫ ᱵᱚᱛᱚᱞᱮ ᱟᱹᱜᱩ ᱞᱮᱠᱷᱟᱡ ᱛᱟᱞᱟ ᱵᱚᱛᱚᱞ ᱠᱟᱛᱮ ᱦᱩᱭ ᱠᱚᱜ ᱛᱟᱹᱞᱤᱧᱟ᱾ ᱟᱫᱚ ᱢᱤᱫ ᱵᱚᱛᱚᱞ ᱱᱟᱦᱟᱜ ᱟᱹᱜᱩ ᱞᱮᱠᱷᱟᱡ ᱤᱧᱟᱹᱜ ᱢᱚᱛᱚ ᱜᱮ ᱦᱩᱭᱩᱜᱼᱟ᱾ ᱴᱷᱤᱠ ᱜᱮᱭᱟ, ᱧᱩᱭᱟᱹᱧ ᱟᱨᱤᱧ ᱪᱟᱞᱟᱜᱼᱟ᱾ ᱚᱠᱚᱨᱮ ᱦᱤᱡᱩᱜ ᱠᱟᱱᱟ? ᱤᱧ ᱛᱮ ᱟᱪᱪᱷᱟ ᱤᱢᱟᱹᱧ ᱢᱮ᱾ ᱮᱠᱟᱞ ᱟᱡ ᱢᱟᱢᱟ ᱵᱚᱞᱮᱧ ᱫᱩᱲᱩᱵ ᱦᱚᱴᱚ ᱠᱟᱫᱮᱭᱟ ᱨᱟᱪᱟ ᱨᱮ᱾ ᱢᱟ ᱟᱫᱚ ᱩᱱᱤ ᱦᱚᱸ ᱠᱚᱭᱚᱜ ᱦᱚᱨ ᱨᱮ ᱢᱮᱱᱟᱭᱟ, ᱩᱱᱤ ᱦᱚᱸ ᱵᱟ ᱡᱟᱹᱱᱤᱡ ᱢᱮᱱᱫᱟ ᱟᱹᱜᱩᱣᱟᱹᱧ ᱠᱟᱱᱟᱭ ᱱᱟᱦᱟᱜ, ᱟᱸᱥ ᱨᱮ ᱢᱮᱱᱟᱭᱟ᱾ ᱟᱸᱥ ᱦᱚᱴᱚ ᱠᱟᱫᱮᱭᱟᱹᱧ᱾ ᱟᱪᱪᱷᱟ᱾ ᱤᱧ ᱫᱚ ᱵᱟᱹᱧ ᱮᱢᱟᱢᱟ, ᱮᱢ ᱜᱮ ᱵᱟᱹᱧ ᱮᱢᱟᱢ ᱠᱷᱟᱡ ᱫᱚ᱾ ᱯᱚᱭᱥᱟᱢ ᱮᱢᱟᱹᱧ ᱠᱷᱟᱡ ᱫᱚᱧ ᱮᱢᱟᱢᱟ, ᱟᱨ ᱯᱚᱭᱥᱟ ᱵᱟᱢ ᱮᱢᱟᱹᱧ ᱠᱷᱟᱡ ᱫᱚ ᱤᱧ ᱫᱚ ᱵᱟᱹᱧ ᱮᱢᱟᱢᱟ᱾ ᱫᱤ, ᱱᱤᱛᱚᱜ ᱢᱟ ᱵᱟᱹᱱᱩᱜ ᱛᱤᱧ ᱮᱱᱛᱮᱫ ᱯᱟᱭᱥᱟ ᱦᱚᱸ᱾ ᱢᱟ ᱦᱟᱸᱜ ᱟᱡ ᱦᱚᱯᱚᱱ ᱵᱟᱭ ᱥᱮᱱ ᱟᱠᱟᱱᱟ ᱠᱟᱹᱢᱤ᱾ ᱟᱫᱚ ᱦᱟᱸᱜ ᱩᱱᱤ ᱦᱮᱡ ᱞᱮᱱ ᱜᱮ, ᱟᱫᱚ ᱯᱚᱭᱥᱟ ᱠᱚᱫᱚᱧ ᱮᱢ ᱠᱟᱛᱟᱢᱟ ᱫᱤ᱾ ᱵᱟᱹᱧ ᱮᱲᱮᱭᱮᱫ ᱢᱮᱭᱟ ᱫᱤ, ᱥᱟᱹᱨᱤᱱᱟᱜ᱾ ᱤᱧ ᱫᱚ ᱮᱢ ᱜᱮ ᱵᱟᱹᱧ ᱮᱢᱚᱜᱼᱟ, ᱵᱟᱹᱧ ᱮᱢᱚᱜ ᱠᱷᱟᱡ ᱫᱚ ᱤᱧ ᱫᱚ᱾ ᱵᱟᱢ ᱤᱢᱟᱹᱧᱟ ᱛᱚᱵᱮ? ᱤᱧ ᱫᱚ ᱵᱟᱹᱧ ᱮᱢᱟᱢᱟ, ᱮᱢ ᱜᱮ ᱵᱟᱹᱧ ᱮᱢᱟᱢᱟ᱾ ᱢᱟᱥᱮ, ᱩᱱᱤ ᱢᱟ ᱮᱱᱛᱮᱧ ᱫᱩᱲᱩᱵ ᱦᱚᱴᱚ ᱟᱠᱟᱫᱮ, ᱪᱮᱫ ᱞᱮᱠᱟ ᱟᱫᱚᱧ ᱨᱩᱣᱟᱹᱲ ᱪᱟᱞᱟᱜᱼᱟ ᱤᱧ ᱫᱚ? ᱛᱤᱱᱟᱹᱜ ᱞᱟᱡᱟ ᱯᱟᱲᱟ ᱟᱫᱚ᱾ ᱟᱢ ᱫᱚ ᱫᱤ, ᱵᱚᱞᱮ ᱵᱟᱹᱧ ᱮᱢᱟᱢ ᱞᱮᱠᱟ ᱯᱟᱭᱥᱟ᱾ ᱪᱮᱠᱟᱛᱮ ᱟᱫᱚ ᱢᱤᱫ ᱫᱤᱱ ᱵᱟᱨ ᱫᱤᱱ ᱦᱚᱸ ᱫᱷᱟᱨ ᱩᱫᱷᱟᱹᱨ ᱵᱟᱢ ᱤᱢᱟᱹᱧ ᱠᱟᱱᱟ, ᱦᱟᱸ? ᱵᱟᱹᱧ ᱮᱢᱟᱢ ᱞᱮᱠᱟ ᱯᱟᱭᱥᱟ, ᱮᱢᱟᱢ ᱜᱤᱭᱟᱹᱧ ᱱᱟᱦᱟᱜ, ᱦᱟᱸ? ᱪᱮᱠᱟᱛᱮ ᱟᱞᱮ ᱟᱡ ᱦᱚᱯᱚᱱ ᱵᱟ ᱫᱚᱭ ᱦᱮᱡ ᱞᱮᱱᱠᱷᱟᱱ ᱩᱱᱤ ᱫᱚ ᱫᱷᱟᱨ ᱩᱫᱷᱟᱹᱨ ᱛᱮᱜᱮᱢ ᱮᱢᱟᱭᱟ, ᱟᱨ ᱩᱱᱤ ᱴᱩᱠᱟᱹ ᱟᱡ ᱵᱟᱵᱟ, ᱩᱱᱠᱤᱱ ᱠᱤᱱ ᱦᱮᱡ ᱞᱮᱱᱠᱷᱟᱡ ᱫᱷᱟᱨ ᱩᱫᱷᱟᱹᱨ ᱛᱮᱜᱮᱢ ᱯᱟᱭᱥᱟᱢ ᱮᱢᱟ ᱠᱤᱱᱟ᱾ ᱟᱨ ᱤᱧ ᱫᱚ ᱵᱚᱞᱮᱧ ᱪᱤᱞᱤ ᱠᱟᱱᱟ, ᱚᱠᱚᱭ ᱠᱟᱹᱱᱟᱹᱧ, ᱚᱱᱟᱛᱮ ᱵᱟᱢ ᱤᱢᱟᱹᱧ ᱠᱟᱱᱟ ᱩᱫᱷᱟᱹᱨ ᱛᱮ? ᱟᱢ ᱫᱚ ᱢᱤᱫ ᱫᱤᱱ ᱜᱟᱱᱮᱢ ᱤᱫᱤᱭᱟ, ᱟᱫᱚ ᱚᱠᱚᱭ ᱮᱢᱟᱢᱟ ᱟᱢ ᱫᱚ? ᱟᱨ ᱩᱱᱠᱩ ᱫᱚ ᱨᱳᱡᱽ ᱦᱤᱞᱳᱜ ᱠᱚ ᱧᱩᱭᱟ, ᱚᱱᱟᱛᱮ ᱟᱫᱷᱟᱨ ᱩᱫᱷᱟᱹᱨ ᱦᱚᱸᱧ ᱮᱢᱟᱣᱟᱠᱚᱣᱟ᱾ ᱦᱮᱸ? ᱵᱟᱹᱧ ᱮᱢᱟᱣᱟᱠᱚᱣᱟ? ᱟᱢ ᱫᱚ ᱥᱟᱞᱟᱥ ᱨᱮ ᱱᱚᱜᱼᱚᱭ ᱢᱤᱫ ᱫᱤᱱᱮᱢ ᱦᱮᱡ ᱟᱠᱟᱱᱟ, ᱟᱫᱚᱢ ᱢᱮᱛᱟᱹᱧ ᱠᱟᱱᱟ ᱵᱚᱞᱮ, "ᱯᱚᱭᱥᱟ ᱫᱚ ᱵᱟᱹᱱᱩᱜ ᱛᱤᱧᱟᱹ ᱱᱤᱛᱚᱜ ᱫᱚ, ᱢᱟ ᱱᱟᱦᱟᱜ ᱤᱧ ᱮᱢᱟᱢᱟ, ᱫᱤ ᱫᱮᱱ ᱦᱟᱺᱰᱤ ᱮᱢ ᱦᱟᱛᱟᱲᱟᱹᱧ ᱢᱮ᱾" ᱚᱱᱠᱟ ᱫᱚ ᱚᱠᱚᱭ ᱮᱢᱟᱢᱟ ᱟᱢ ᱫᱚ? ᱟᱫᱚᱧ ᱟᱹᱜᱩ ᱦᱚᱴᱚ ᱠᱟᱛᱟᱢᱟ, ᱚᱱᱟ ᱢᱟᱧ ᱢᱮᱛᱟᱢ ᱠᱟᱱ᱾ ᱟᱨ ᱛᱤᱥ ᱟᱱᱮᱡ ᱪᱚᱢ ᱟᱹᱜᱩ ᱦᱚᱴᱚ ᱠᱟᱛᱟᱹᱧ ᱱᱟᱦᱟᱜ? ᱢᱟ᱾ ᱤᱧ ᱫᱚ ᱵᱟᱹᱧ ᱮᱢᱚᱜᱼᱟ, ᱮᱢ ᱜᱮ ᱵᱟᱹᱧ ᱮᱢᱟᱢᱟ, ᱪᱟᱞᱟᱣ ᱡᱚᱝ ᱢᱮ ᱵᱚᱨᱚᱝ᱾ ᱦᱮᱸ, ᱟᱢ ᱫᱚ ᱵᱟᱵᱟ ᱦᱚᱲ ᱫᱚᱢ ᱮᱢᱟ ᱠᱚ ᱜᱮᱭᱟ, ᱟᱞᱮ ᱟᱡ ᱦᱚᱯᱚᱱ ᱵᱟ ᱛᱟᱠᱚ ᱫᱚᱢ ᱮᱢᱟ ᱠᱚ ᱜᱮᱭᱟ, ᱟᱨ ᱤᱧ ᱫᱚᱧ ᱪᱤᱞᱤ ᱠᱟᱱᱟ? ᱤᱧ ᱫᱚ ᱚᱠᱚᱭ ᱨᱮᱱ ᱦᱚᱲ ᱠᱟᱹᱱᱟᱹᱧ ᱤᱧ ᱫᱚ? ᱦᱮᱸ? ᱮᱢᱟ ᱠᱚ ᱨᱮᱦᱚᱸᱧ ᱪᱮᱫ ᱟᱫᱚ? ᱟᱢ ᱫᱚ ᱪᱮᱫ ᱪᱤᱠᱟᱹᱜ ᱠᱟᱱ ᱛᱟᱢᱟ? ᱦᱮᱸ? ᱪᱮᱠᱟ ᱵᱟᱹᱧ ᱮᱢᱟ ᱠᱚᱣᱟ? ᱨᱳᱡᱽ ᱦᱤᱞᱳᱜ ᱠᱚ ᱦᱤᱡᱩᱜᱼᱟ, ᱚᱱᱟᱛᱮ ᱟᱫᱷᱟᱨ ᱩᱫᱷᱟᱹᱨ ᱦᱚᱸᱧ ᱮᱢᱟ ᱠᱚᱣᱟ, ᱩᱱᱠᱩ ᱫᱚ ᱨᱳᱡᱽ ᱠᱚ ᱧᱩᱭ᱾ ᱵᱩᱡᱷᱟᱹᱣ ᱠᱮᱫ ᱢᱮᱭᱟ ᱫᱤ, ᱤᱱᱟᱹᱜ ᱛᱮᱜᱮᱧ ᱵᱩᱡᱷᱟᱹᱣ ᱠᱮᱫ ᱢᱮᱭᱟ᱾ ᱪᱮᱫᱟᱜ ᱛᱮ ᱟᱢ ᱫᱚ ᱟᱞᱮ ᱟᱡ ᱦᱚᱯᱚᱱ ᱵᱟ ᱫᱚ ᱯᱟᱭᱥᱟ ᱵᱟᱝ ᱛᱟᱦᱮᱱ ᱨᱮᱦᱚᱸ ᱦᱟᱺᱰᱤᱢ ᱮᱢᱟᱭᱟ, ᱟᱨ ᱤᱧ ᱫᱚᱧ ᱪᱤᱞᱤ ᱠᱟᱱᱟ? ᱚᱠᱚᱭ ᱠᱟᱹᱱᱟᱹᱧ? ᱚᱱᱟᱛᱮ ᱵᱟᱢ ᱤᱢᱟᱹᱧ ᱠᱟᱱᱟ? ᱦᱮᱸ? ᱪᱮᱫ ᱠᱟᱱᱟ ᱵᱟᱝ ᱠᱟᱱᱟ, ᱤᱱᱟᱹᱜ ᱛᱮᱜᱮᱧ ᱵᱩᱡᱽ ᱠᱮᱫ ᱢᱮᱭᱟ᱾ ᱪᱮᱫ ᱮᱢ ᱵᱩᱡᱽ ᱠᱤᱫᱤᱧᱟ? ᱪᱮᱫ ᱮᱢ ᱵᱩᱡᱽ ᱠᱟᱫ ᱢᱮᱭᱟ? ᱦᱮᱸ? ᱤᱱᱟᱹᱜ ᱛᱮᱜᱮᱧ ᱵᱩᱡᱽ ᱠᱮᱫ ᱢᱮᱭᱟ᱾ ᱦᱮᱸ? ᱩᱱᱤ ᱫᱚᱢ ᱮᱢᱟᱭᱟ, ᱤᱧ ᱫᱚ ᱵᱟᱝ᱾ ᱦᱮᱸ? ᱮᱢ ᱵᱟᱠᱷᱟᱱ ᱪᱤᱠᱟᱹᱭᱟ? ᱵᱟᱹᱧ ᱮᱢᱟᱭᱟ? ᱩᱱᱤ ᱫᱚ ᱨᱳᱡᱽ ᱦᱤᱞᱳᱜ ᱦᱤᱡᱩᱜᱼᱟ᱾ ᱦᱮᱸ, ᱨᱳᱡᱽ ᱦᱤᱞᱳᱜ ᱦᱤᱡᱩᱜ ᱠᱟᱱᱟ᱾ ᱤᱱᱟᱹᱜ ᱛᱮᱜᱮᱧ ᱵᱩᱡᱽ ᱠᱮᱫ ᱢᱮᱭᱟ᱾ ᱟᱨ ᱟᱢ ᱫᱚ ᱥᱟᱞᱟᱥ ᱨᱮ ᱢᱤᱫ ᱫᱤᱱᱮᱢ ᱦᱮᱡ ᱟᱠᱟᱱᱟ, ᱟᱫᱚᱢ ᱢᱮᱛᱟᱹᱧ ᱠᱟᱱᱟ, "ᱮᱢᱟᱹᱧ ᱢᱮ᱾" ᱪᱮᱫᱟᱜ ᱤᱧ ᱮᱢᱟᱢᱟ ᱟᱢ ᱫᱚ? ᱦᱮᱸ, ᱮᱱᱛᱮᱫ ᱪᱮᱫᱟᱜ? ᱵᱟᱦᱨᱮ ᱨᱳᱡᱽ ᱮ ᱦᱤᱡᱩᱜᱼᱟ᱾ ᱪᱮᱫᱟᱜ ᱤᱢᱟᱹᱧᱟ? ᱪᱮᱫᱟᱜ ᱤᱢᱟᱹᱧᱟ ᱮᱱᱛᱮ ᱤᱧ ᱫᱚ? ᱚᱱᱟᱛᱮ ᱩᱱᱠᱤᱱ ᱫᱚᱧ ᱮᱢᱟᱣᱟᱠᱤᱱ ᱜᱮᱭᱟ᱾ ᱪᱮᱠᱟ ᱵᱟᱹᱧ ᱮᱢᱟᱣᱟᱠᱤᱱᱟ? ᱤᱱᱟᱹᱜ ᱛᱮᱜᱮᱧ ᱵᱩᱡᱽ ᱠᱮᱫ ᱢᱮᱭᱟ᱾ ᱪᱮᱫ ᱮᱱᱟᱢ ᱵᱩᱡᱽ ᱠᱤᱫᱤᱧᱟ? ᱟᱢ ᱫᱚ ᱱᱚᱰᱮ ᱫᱚ ᱡᱷᱚᱜᱽᱲᱟᱢ ᱦᱮᱡ ᱠᱟᱱᱟ? ᱤᱱᱟᱹᱜ ᱛᱮᱜᱮᱧ ᱵᱩᱡᱽ ᱠᱮᱫ ᱢᱮᱭᱟ᱾ ᱡᱷᱚᱜᱽᱲᱟᱢ ᱦᱮᱡ ᱠᱟᱱᱟ? ᱤᱧ ᱫᱚ ᱵᱟᱢ ᱤᱢᱟᱹᱧ ᱠᱟᱱᱟ᱾ ᱮᱢᱟ ᱵᱟᱠᱷᱟᱱ ᱪᱤᱠᱟᱹ ᱠᱤᱱᱟ? ᱵᱟᱹᱧ ᱮᱢᱟᱣᱟᱠᱤᱱᱟ? ᱮᱢᱟᱣᱟᱠᱤᱱ ᱜᱤᱭᱟᱹᱧ᱾ ᱟᱞᱮ ᱟᱡ ᱦᱚᱯᱚᱱ ᱵᱟ ᱫᱚ ᱤᱧᱟᱹᱜ ᱚᱲᱟᱜ ᱨᱮ ᱦᱮᱡ ᱠᱟᱛᱮ ᱟᱢ ᱜᱮ ᱯᱷᱚᱴᱚᱨ ᱯᱷᱚᱴᱚᱨᱚᱜ ᱠᱟᱱᱟ ᱱᱚᱰᱮ᱾ ᱨᱳᱡᱽ ᱦᱤᱞᱳᱜ ᱮᱢᱟᱭ ᱠᱟᱱᱟ᱾ ᱪᱮᱫ ᱮᱢ ᱵᱩᱡᱽ ᱠᱮᱫᱟ? ᱱᱤᱛ ᱞᱟᱝ ᱚᱨ ᱛᱩᱫ ᱠᱟᱢᱟ ᱱᱟᱦᱟᱜ᱾ ᱩᱱᱤ ᱫᱚᱭ ᱥᱤᱵᱤᱞ ᱜᱮᱭᱟ ᱥᱮ ᱦᱟᱺᱰᱤ ᱥᱤᱵᱤᱞ ᱜᱮᱛᱟᱢᱟ? ᱦᱮᱸ? ᱚᱱᱠᱟᱢ ᱢᱤᱛᱟᱹᱧᱟ? ᱚᱱᱠᱟᱱᱟᱜ ᱢᱤᱛᱟᱹᱧᱟ? ᱮᱭ ᱢᱟᱹᱭ ᱫᱚ ᱚᱨ ᱛᱩᱫ ᱠᱟᱭ ᱞᱟᱹᱜᱤᱫ᱾ ᱱᱚᱛᱮ ᱦᱤᱡᱩᱜ ᱢᱮ ᱫᱮᱞᱟ, ᱦᱤᱡᱩᱜ ᱢᱮ᱾ ᱟᱢ ᱫᱚ ᱱᱚᱰᱮ ᱫᱚ ᱡᱷᱚᱜᱽᱲᱟᱜ ᱮᱢ ᱦᱮᱡ ᱠᱟᱱᱟ, ᱡᱷᱚᱜᱽᱲᱟᱜ, ᱡᱷᱚᱜᱽᱲᱟᱜ ᱮᱢ ᱦᱮᱡ ᱠᱟᱱᱟ, ᱡᱷᱚᱜᱽᱲᱟᱜ, ᱡᱷᱚᱜᱽᱲᱟᱜ ᱮᱢ ᱦᱮᱡ ᱠᱟᱱᱟ ᱥᱮ ᱟᱢ ᱫᱚ ᱦᱟᱺᱰᱤ ᱤᱫᱤᱢ ᱦᱮᱡ ᱞᱮᱱᱟ? ᱟᱢ ᱫᱚ ᱪᱮᱫ ᱞᱟᱹᱜᱤᱫ, ᱪᱮᱫ ᱞᱟᱹᱜᱤᱫ ᱦᱟᱺᱰᱤᱢ ᱫᱚᱦᱚᱭᱮᱫᱟ? ᱚᱱᱟ ᱞᱟᱹᱭ ᱢᱮ᱾ ᱫᱚᱦᱚ ᱵᱟᱠᱷᱟᱡ ᱪᱤᱠᱟᱹᱭᱟ? ᱵᱟᱹᱧ ᱫᱚᱦᱚᱭᱟ? ᱦᱚᱲ ᱧᱟᱢ ᱵᱟᱪᱷᱟᱣ ᱛᱮ ᱦᱟᱺᱰᱤᱢ ᱮᱢᱟ ᱠᱚᱣᱟ? ᱦᱮᱸ? ᱦᱟᱺᱰᱤ᱾ ᱦᱚᱲ ᱧᱟᱢ ᱵᱟᱪᱷᱟᱣ ᱛᱮ? ᱦᱮᱸ ᱱᱟ, ᱤᱧ ᱫᱚ ᱦᱚᱲ ᱧᱮᱞ ᱵᱟᱪᱷᱟᱣ ᱠᱟᱛᱮ ᱦᱟᱺᱰᱤ ᱫᱚᱧ ᱮᱢᱟ ᱠᱚ ᱠᱟᱱᱟ᱾ ᱪᱮᱫ ᱵᱟᱠᱷᱟᱡ? ᱚᱱᱟᱛᱮ᱾ ᱤᱧ ᱪᱤᱠᱟᱹᱛᱮ ᱵᱟᱢ ᱤᱢᱟᱹᱧ ᱠᱟᱱᱟ? ᱤᱱᱟᱹᱜ ᱛᱮᱜᱤᱧ ᱵᱩᱡᱽ ᱠᱮᱫ ᱢᱮᱭᱟ ᱟᱢ᱾ ᱪᱮᱫ ᱮᱢ ᱵᱩᱡᱽ ᱠᱤᱫᱤᱧᱟ? ᱮᱱᱟᱝ ᱠᱷᱚᱱ ᱱᱚᱣᱟ ᱠᱟᱛᱷᱟ ᱜᱮᱢ ᱢᱤᱛᱟᱹᱧ ᱠᱟᱱᱟ, ᱵᱩᱡᱽ ᱠᱮᱫ ᱢᱮᱭᱟ, ᱵᱩᱡᱽ ᱠᱮᱫ ᱢᱮᱭᱟ᱾ ᱪᱮᱫ ᱮᱢ ᱵᱩᱡᱽ ᱠᱤᱫᱤᱧᱟ? ᱪᱮᱫ ᱮᱢ ᱵᱩᱡᱽ ᱠᱤᱫᱤᱧᱟ? ᱪᱮᱫ ᱮᱢ ᱵᱩᱡᱽ ᱠᱤᱫᱤᱧᱟ? ᱦᱮᱸ? ᱚᱠᱟ ᱴᱷᱮᱡ ᱪᱮᱫ ᱮᱢ ᱵᱩᱡᱽ ᱠᱤᱫᱤᱧᱟ ᱟᱢ ᱫᱚ? ᱪᱮᱫ? ᱮᱢ ᱵᱟᱠᱷᱟᱡ ᱪᱤᱠᱟᱹᱭᱟ? ᱟᱨ ᱢᱤᱫ ᱫᱤᱱᱮᱢ, ᱚᱠᱚᱭ ᱥᱮ? ᱦᱮᱸ? ᱛᱟᱣᱟᱜ ᱞᱟᱹᱜᱤᱫ ᱱᱩᱭ ᱟᱭᱳ ᱫᱚ᱾ ᱢᱤᱫ ᱫᱤᱱᱮᱢ ᱦᱤᱡᱩᱜᱼᱟ, ᱢᱤᱫ ᱫᱤᱱᱮᱢ ᱦᱤᱡᱩᱜᱼᱟ᱾ ᱢᱤᱫ ᱵᱚᱛᱚᱞᱮ ᱟᱹᱜᱩ ᱞᱮᱠᱷᱟᱡ ᱪᱟᱠᱷᱱᱟ ᱢᱟ ᱵᱟᱹᱱᱩᱜᱼᱟ, ᱪᱟᱠᱷᱱᱟ ᱵᱟᱹᱱᱩᱜᱼᱟ᱾ ᱟᱪᱪᱷᱟ, ᱟᱢᱵᱽᱲᱟᱧ ᱛᱤᱭᱟᱹᱜ ᱟᱹᱜᱩ ᱦᱚᱪᱚᱭᱟ, ᱠᱷᱟᱡ ᱚᱱᱟᱜᱤᱧ ᱪᱟᱹᱴᱱᱤᱭᱟ᱾ ᱪᱟᱠᱷᱱᱟ ᱫᱚ ᱮᱱᱛᱮ, ᱩᱱᱤ ᱡᱟᱶᱟᱭ ᱠᱚᱲᱟ ᱛᱟᱦᱮᱱ ᱠᱷᱟᱡ ᱫᱚ ᱡᱟᱦᱟᱸ ᱞᱮᱠᱟ ᱪᱟᱠᱷᱱᱟᱭ ᱩᱯᱟᱹᱭ ᱠᱮᱭᱟ, ᱟᱫᱚ ᱱᱩᱭ ᱠᱩᱲᱤ ᱜᱤᱫᱽᱨᱟᱹ ᱪᱮᱫ ᱮᱢ ᱢᱮᱛᱟᱭᱟ? ᱵᱟᱝ ᱫᱚ ᱪᱟᱠᱷᱱᱟᱭ ᱩᱯᱟᱹᱭ ᱫᱟᱲᱮᱭᱟᱜᱼᱟ, ᱵᱟᱝ ᱫᱚ ᱵᱟᱝ᱾ ᱟᱪᱪᱷᱟ ᱢᱟ, ᱮᱠᱮᱱ ᱦᱟᱺᱰᱤ ᱦᱚᱸᱧ ᱧᱩᱭᱟ᱾ ᱟᱹᱜᱩᱭᱮᱫ ᱠᱟᱱᱟ, ᱟᱹᱜᱩᱭᱮᱫ, ᱚᱠᱚᱭ ᱦᱤᱡᱩᱜ ᱠᱟᱱᱟ? ᱚᱠᱚᱭ ᱦᱤᱡᱩᱜ ᱠᱟᱱᱟ? ᱚᱲᱟᱜ ᱦᱚᱸ ᱥᱤᱧ ᱦᱚᱴᱚ ᱠᱟᱫᱟ᱾ ᱨᱟᱢᱟ ᱦᱚᱸ ᱞᱟᱹᱴᱩ ᱞᱟᱹᱴᱩ ᱦᱟᱨᱟ ᱟᱠᱟᱱ ᱛᱤᱧᱟᱹ᱾ ᱯᱟᱹᱛᱤ ᱦᱚᱸ ᱵᱷᱟᱹᱴᱩᱲᱟᱹ ᱧᱚᱜ ᱜᱮᱭᱟ᱾ ᱦᱚᱭᱚ ᱦᱚᱭᱚ ᱛᱮ ᱯᱷᱟᱸᱠᱟ ᱪᱟᱵᱟ ᱟᱠᱟᱱᱟ᱾ ᱜᱮᱫ ᱟᱲᱟᱜ ᱠᱤᱫᱟᱹᱧ᱾ ᱚᱠᱚᱭᱴᱟᱜ ᱠᱚ ᱨᱚᱲ ᱫᱟ? ᱚ ᱦᱚ ᱦᱚ᱾ ᱩᱱᱤ ᱵᱚᱠᱚᱛ ᱵᱚ ᱦᱮᱡ ᱟᱠᱟᱱ, ᱩᱱᱤ ᱜᱮ ᱱᱤᱛ ᱜᱮ ᱦᱟᱺᱰᱤ ᱧᱩᱭ ᱦᱮᱡ ᱟᱠᱟᱱᱟ᱾ ᱵᱩᱞ ᱠᱚᱜ ᱱᱟᱠᱤᱱ ᱥᱮ ᱵᱟᱱᱟ ᱦᱚᱲ ᱠᱤᱱ ᱧᱩ ᱠᱮᱫᱟ ᱥᱮ ᱪᱮᱫ? ᱮᱠᱫᱚᱢ ᱡᱳᱨ ᱡᱳᱨ ᱠᱤᱱ ᱨᱚᱲᱮᱫ ᱠᱟᱱ᱾ ᱡᱩᱫᱟᱹᱧ ᱟᱸᱡᱚᱢᱮᱫ ᱠᱟᱱ᱾ ᱱᱚᱣᱟ ᱫᱚ ᱵᱩᱞ ᱠᱟᱛᱷᱟ ᱫᱚ ᱵᱟᱝ ᱠᱟᱱᱟ, ᱡᱷᱚᱜᱽᱲᱟ ᱞᱮᱠᱟᱧ ᱟᱸᱡᱚᱢᱮᱫ ᱠᱟᱱᱟ᱾ ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ ᱱᱟᱦᱟᱜ ᱦᱟᱯᱳᱭ᱾ ᱱᱮᱛᱟᱨ ᱢᱟ ᱵᱟᱵᱟ ᱦᱚᱲ ᱢᱟ ᱠᱚ ᱧᱩᱭᱮᱫ ᱠᱟᱱ ᱜᱮ, ᱜᱚᱜᱚ ᱦᱚᱲ ᱱᱮᱛᱟᱨ ᱢᱟ ᱰᱷᱮᱨ ᱠᱚ ᱧᱩᱭᱮᱫ᱾ ᱟᱨ ᱠᱚ ᱱᱚᱜᱼᱚ ᱱᱚᱝᱠᱟ ᱛᱤᱱᱟᱹᱜ ᱠᱤᱱ ᱧᱩ ᱠᱮᱫᱟ ᱱᱩᱠᱤᱱ ᱫᱚ᱾ ᱟᱨᱮ, ᱟᱨᱮ, ᱟᱞᱮ ᱨᱮᱱ ᱦᱚᱸ ᱧᱩ ᱪᱮᱫ ᱠᱮᱫᱟᱭ ᱪᱚ᱾ ᱦᱟᱺᱰᱤ ᱫᱚᱦᱚ ᱫᱚᱦᱚ ᱛᱮ ᱱᱩᱭ ᱦᱚᱸᱭ ᱪᱮᱫ ᱠᱮᱫᱟᱭ ᱪᱚ᱾ ᱦᱟᱯᱮ, ᱦᱟᱯᱮᱧ ᱧᱮᱞ ᱞᱮᱜᱮ᱾ ᱡᱩᱫᱟᱹ ᱧᱚᱜ ᱜᱮ ᱨᱚᱲᱤᱧ ᱟᱸᱡᱚᱢᱮᱫ ᱠᱟᱱ ᱫᱚ, ᱡᱷᱚᱜᱽᱲᱟᱜ ᱞᱮᱠᱟ᱾ ᱯᱟᱥᱮᱡ ᱠᱤᱱ ᱧᱩ ᱰᱷᱮᱨ ᱠᱮᱫ, ᱵᱚᱛᱚᱞ ᱠᱚ ᱯᱟᱥᱮᱡ ᱠᱤᱱ ᱯᱚᱥᱟᱜ ᱡᱟᱦᱟᱱ ᱠᱮᱫ᱾ ᱚᱱᱟ ᱤᱭᱟᱹᱛᱮ, ᱵᱟ, ᱱᱚᱰᱮ ᱜᱤᱧ ᱫᱚᱦᱚ ᱦᱚᱴᱚ ᱠᱟᱜ ᱞᱮᱜᱮ᱾ ᱦᱟᱯᱮ ᱧᱮᱞ ᱠᱤᱱ᱾ ᱢᱟ, ᱤᱧ ᱴᱷᱮᱱ ᱮᱢ ᱦᱮᱡ ᱟᱠᱟᱱᱟ᱾ ᱟᱢ ᱦᱟᱺᱰᱤᱢ ᱫᱚᱦᱚ ᱟᱠᱟᱫ ᱛᱚᱵᱮ ᱥᱮ ᱦᱮᱡ ᱟᱠᱟᱱᱟ᱾ ᱦᱮᱸ, ᱵᱩᱞ ᱟᱠᱟᱱ ᱜᱮᱭᱟ ᱠᱤᱱ ᱵᱟᱲᱟᱭ᱾ ᱦᱟᱯᱮ ᱧᱮᱞ ᱞᱮᱠᱤᱱ ᱜᱮ᱾ ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱟᱹᱭᱠᱟᱹᱣ ᱫᱟ, ᱢᱮᱱᱮᱫᱼᱟ ᱟᱨᱦᱚᱸ ᱟᱲᱟᱜ ᱠᱟᱹᱧ ᱢᱮ᱾ ᱥᱟᱹᱲᱤ ᱫᱚ ᱪᱤᱠᱟᱹᱢ ᱚᱨ ᱠᱟᱜ ᱛᱤᱧᱟ? ᱱᱩᱭ ᱜᱤᱫᱽᱨᱟᱹ ᱦᱚᱸ᱾ ᱦᱟᱯᱮ, ᱦᱟᱯᱮ, ᱦᱟᱯᱮ᱾ ᱢᱟ, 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 ᱟᱨ ᱢᱤᱫ ᱫᱚᱢ ᱚᱨ ᱛᱟᱭ ᱢᱮ, ᱟᱲᱟᱜ ᱢᱮᱛᱟ ᱫᱮ ᱠᱷᱟᱡ ᱵᱟᱭ ᱟᱲᱟᱜ᱾ ᱟᱞᱚᱢ ᱟᱲᱟᱜ ᱠᱟᱛᱟᱭᱟ, ᱦᱮᱭ᱾ ᱟᱞᱚᱢ, ᱥᱟᱵ ᱠᱟᱡᱟᱠ᱾ ᱱᱚᱝᱠᱟ ᱪᱷᱟᱜ ᱠᱟᱜ ᱢᱮ᱾ ᱢᱟ, ᱥᱟᱵ ᱠᱟᱡᱟᱠ ᱠᱟᱜ ᱢᱮ᱾ ᱨᱟᱜ ᱢᱮᱭᱟ᱾ ᱮᱲᱮ ᱮᱲᱮ ᱛᱟᱯᱟᱢ ᱢᱮ᱾ ᱮᱲᱮ ᱮᱲᱮ, ᱦᱮᱭ, ᱮᱲᱮ ᱮᱲᱮ, ᱦᱮᱸ᱾ ᱵᱷᱤᱰᱤᱭᱳ ᱵᱮᱱᱟᱣ ᱵᱚᱱ, ᱵᱷᱤᱰᱤᱭᱳ᱾ ᱵᱷᱤᱰᱤᱭᱳ ᱵᱮᱱᱟᱣ ᱵᱚᱱ᱾ ᱚᱨ ᱠᱚᱜ ᱢᱮ᱾ ᱦᱮᱸ᱾ ᱪᱷᱟᱜ ᱩᱨᱤᱡ ᱠᱟᱜ ᱢᱮ᱾ ᱦᱮᱸ, ᱢᱟ᱾ ᱦᱮᱸ᱾ ᱢᱟ᱾ ᱟᱹᱭᱩᱵ ᱠᱚᱜ ᱢᱮ ᱱᱚᱝᱠᱟ᱾ ᱮᱠᱫᱚᱢ ᱱᱚᱝᱠᱟ ᱪᱷᱟᱜ ᱠᱚᱜ ᱢᱮ᱾ ᱢᱟ, ᱦᱳᱭ᱾ ᱢᱟ, ᱮᱠ, ᱫᱩ, ᱛᱤᱱ᱾ ᱪᱮᱫ ᱪᱤᱠᱟ ᱠᱮᱜᱼᱟ? ᱟᱨ ᱤᱧ ᱨᱮᱱ ᱵᱟᱵᱟ ᱦᱚᱲ ᱫᱚ ᱪᱤᱠᱟ ᱞᱮᱠᱟ ᱦᱟᱺᱰᱤ ᱮᱢᱟᱢ ᱠᱟᱱᱟ? ᱨᱚᱡᱽ ᱦᱤᱞᱳᱜ, ᱨᱚᱡᱽ ᱦᱤᱞᱳᱜ, ᱨᱚᱡᱽ ᱦᱤᱞᱳᱜ ᱦᱤᱡᱩᱜᱼᱟ᱾ ᱨᱚᱡᱽ ᱦᱤᱞᱳᱜ᱾ ᱵᱟᱹᱧ ᱮᱢᱟᱣᱟᱭᱟ ᱩᱱᱤ ᱫᱚ᱾ ᱟᱨ ᱟᱢ ᱫᱚ ᱢᱤᱫ ᱫᱤᱱᱮᱢ ᱦᱤᱡᱩᱜᱼᱟ ᱟᱨ ᱢᱮᱛᱟᱹᱧ ᱠᱟᱱᱟ ᱵᱚᱞᱮ, "ᱮᱢᱟᱣᱟᱹᱧ ᱢᱮ᱾" ᱪᱮᱫᱟᱜ ᱤᱧ ᱮᱢᱟᱢᱟ ᱟᱢ ᱫᱚ? ᱦᱮᱸ? ᱪᱮᱫᱟᱜ ᱵᱟᱢ ᱤᱢᱟᱹᱧᱟ? ᱪᱤᱠᱟᱱ ᱜᱮ, ᱪᱤᱠᱟᱱ ᱜᱮ ᱤᱧ ᱫᱚ? ᱪᱮᱫ? ᱯᱚᱭᱥᱟ ᱵᱟᱹᱧ ᱮᱢᱟᱢᱟ ᱦᱟᱸᱜ? ᱦᱮᱸ? ᱟᱨ ᱛᱤᱥ ᱟᱱᱮᱡ ᱪᱚᱢ ᱮᱢᱟᱣᱟ? ᱱᱚᱰᱮ ᱵᱚᱞᱮ ᱞᱟᱹᱲᱦᱟᱹᱭ ᱠᱟᱛᱮ ᱵᱚᱞᱮ ᱦᱟᱺᱰᱤ ᱤᱫᱤᱢ ᱦᱮᱡ ᱟᱠᱟᱱᱟ ᱵᱟᱝ? ᱦᱮᱸ? ᱞᱟᱹᱲᱦᱟᱹᱭ ᱫᱚ ᱱᱟ ᱪᱮᱫ? ᱟᱢ ᱪᱤᱠᱟᱛᱮ? ᱤᱧ ᱨᱮᱱ ᱵᱟᱵᱟ ᱦᱚᱲ ᱪᱤᱠᱟᱛᱮᱢ ᱮᱢᱟᱭᱟ ᱦᱟᱺᱰᱤ ᱟᱨ ᱤᱧ ᱫᱚ ᱪᱤᱠᱟᱱ ᱜᱮᱭᱟ? ᱪᱤᱠᱟᱱ ᱜᱮᱭᱟ? ᱦᱮᱡ ᱠᱟᱱ ᱱᱚᱰᱮ ᱪᱤᱠᱟᱱ ᱜᱮ? ᱟᱡ ᱦᱚᱯᱚᱱ ᱵᱟ ᱨᱚᱡᱽ ᱦᱤᱞᱳᱜ ᱦᱤᱡᱩᱜᱼᱟ ᱛᱚ ᱱᱚᱰᱮ ᱦᱟᱺᱰᱤ ᱧᱩ᱾ ᱟᱫᱚ ᱡᱟᱹᱱᱤᱡ ᱮ ᱢᱮᱱᱫᱟ, "ᱱᱩᱭ ᱴᱷᱮᱡ ᱜᱮ ᱪᱟᱞᱟᱜ ᱠᱟᱱᱟ, ᱡᱟᱹᱱᱤᱡ ᱱᱩᱠᱤᱱ ᱫᱚ ᱪᱮᱫ ᱞᱮᱠᱟ ᱪᱚ?" ᱚᱱᱟ ᱤᱭᱟᱹ ᱛᱮᱢᱟ ᱡᱟᱹᱱᱤᱡ ᱟᱢ ᱢᱟ ᱡᱷᱚᱜᱽᱲᱟᱜ ᱢᱟᱢ ᱥᱩᱥᱤ ᱵᱟᱲᱟᱭᱮᱫ ᱠᱟᱱᱟ᱾ ᱟᱨ ᱚᱱᱟ ᱠᱟᱱ ᱜᱮᱭᱟ, ᱵᱩᱡᱽ ᱠᱮᱫ ᱢᱤᱭᱟᱹᱧ᱾ ᱚᱱᱠᱟ ᱢᱮᱱᱟ, ᱚᱱᱠᱟ ᱢᱮᱱᱟ, ᱚᱱᱟ ᱛᱮ ᱚᱱᱠᱟ ᱢᱮᱛᱟᱹᱧᱟ, ᱦᱟᱺᱰᱤ ᱧᱩ ᱜᱮ ᱦᱮᱡ ᱠᱟᱱᱟ, ᱢᱤᱫ ᱫᱤᱱ ᱜᱟᱱ ᱵᱟᱹᱲᱤᱡ ᱠᱟᱛᱷᱟ ᱵᱟᱭ ᱢᱮᱱ ᱠᱟᱣᱫᱤᱧᱟ᱾ ᱟᱨ ᱟᱢ ᱠᱟᱱᱟ, ᱪᱮᱫ ᱮᱢ ᱵᱟᱹᱲᱤᱡ ᱵᱩᱡᱽ ᱠᱮᱫᱟ? ᱦᱮᱸ? ᱡᱷᱚᱜᱽᱲᱟ ᱦᱮᱡ ᱠᱟᱱᱟ, ᱡᱷᱚᱜᱽᱲᱟ, ᱡᱷᱚᱜᱽᱲᱟ᱾ ᱚᱱᱟ ᱠᱤᱪᱨᱤᱡ ᱠᱚ ᱵᱟᱞᱟ᱾ ᱳᱭ, ᱨᱟᱪᱟᱜ᱾ ᱟᱢ ᱠᱚ ᱜᱚᱡ ᱥᱮ? ᱜᱤᱫᱽᱨᱟᱹ ᱞᱟᱝ ᱫᱟᱞᱮ ᱴᱷᱤᱠᱟ? ᱜᱤᱫᱽᱨᱟᱹ, ᱜᱤᱫᱽᱨᱟᱹ ᱫᱚ ᱪᱮᱫ ᱮᱱᱟ? ᱦᱮᱸ? ᱪᱮᱫ ᱠᱟᱱᱟ? ᱟᱵᱮᱱ, ᱟᱵᱮᱱ, ᱜᱤᱰᱤ ᱠᱟᱯᱮ ᱱᱟ, ᱟᱵᱮᱱ᱾ ᱪᱮᱫ ᱭᱟ, ᱩᱱᱠᱩ ᱠᱚ ᱜᱚᱡ ᱞᱟᱹᱜᱤᱫ᱾ ᱢᱟᱥᱮ, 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 ᱤᱧ ᱵᱚᱞᱮ ᱵᱩᱡᱽ ᱠᱮᱫᱟ᱾ ᱪᱮᱫ ᱮᱢ ᱵᱩᱡᱽ ᱠᱮᱫᱟ ᱭᱟ? ᱟᱨᱮ, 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 ᱢᱮᱱ, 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 ᱟᱨᱮ, ᱵᱟᱹᱦᱩ ᱠᱩᱲᱤ ᱥᱟᱵ ᱠᱟᱫᱮᱭᱟ, ᱚᱠᱟ ᱴᱷᱮᱱ ᱥᱟᱵᱮᱭᱟ? ᱢᱮᱱ, ᱢᱮᱱ, ᱢᱮᱱ᱾ ᱢᱟ ᱧᱮᱞᱮ ᱵᱮᱱ, ᱧᱮᱞᱮ ᱵᱮᱱ᱾ ᱚᱲᱟᱜ ᱠᱚ ᱵᱚᱞᱚ᱾ ᱪᱮᱫ ᱞᱮᱠᱟᱭ? ᱟᱲᱟᱜ ᱠᱟᱜ ᱢᱮ, ᱟᱲᱟᱜ ᱠᱟᱜ ᱢᱮ, ᱟᱲᱟᱜ ᱠᱟᱜ ᱢᱮ᱾ ᱚᱠᱟᱨᱮ ᱪᱷᱚᱰᱟᱜ ᱠᱟᱱᱟ? ᱟᱲᱟᱜ ᱠᱟᱜ ᱢᱮ᱾ ᱚᱠᱟ ᱴᱷᱮᱱ ᱥᱟᱵ ᱵᱮᱱᱟ? ᱦᱮᱸ? ᱵᱟᱹᱦᱩ ᱠᱩᱲᱤ ᱮ ᱥᱟᱵ ᱠᱟᱜ ᱢᱮᱭᱟ᱾ ᱤᱧ ᱚᱠᱟᱨᱮ ᱥᱟᱵ ᱢᱮᱭᱟ? ᱥᱟᱵ ᱫᱟᱣ ᱜᱮ ᱵᱟᱹᱧ ᱧᱟᱢᱮᱫ ᱠᱟᱱ᱾ ᱟᱫᱚ ᱚᱸᱰᱮ ᱰᱩᱠᱟᱹᱧ ᱚᱨ ᱠᱮᱫ ᱢᱮᱭᱟ᱾ ᱟᱨᱮ, ᱟᱨᱮ, ᱥᱟᱱᱟᱢ ᱦᱟᱺᱰᱤ ᱡᱟᱹᱱᱤᱡ ᱵᱚᱱ ᱪᱟᱵᱟ ᱠᱮᱫᱟ᱾ ᱤᱧ ᱧᱩ ᱨᱮᱜᱮ ᱢᱮᱛᱟᱢ ᱠᱟᱱᱟ, ᱧᱩ ᱠᱚᱫᱚ ᱥᱟᱨᱮᱡ ᱟᱹᱧ ᱢᱮ, ᱛᱮᱦᱮᱧ ᱫᱚ ᱥᱤᱢ ᱠᱟᱴᱟ ᱞᱟᱡ ᱤᱧ ᱟᱹᱜᱩᱭᱟ᱾ ᱩᱱᱟᱹᱜ ᱫᱚ ᱪᱟᱜ ᱵᱮᱱ ᱧᱩᱭᱮᱫᱟ, ᱵᱩᱞ ᱠᱟᱱᱟ ᱵᱮᱱ᱾ ᱧᱩ ᱟᱫᱚ ᱵᱟᱹᱞᱤᱧ ᱥᱮᱨᱮᱧ ᱧᱩ ᱵᱮᱱ᱾ ᱪᱮᱫ ᱞᱤᱧ ᱵᱩᱞ ᱠᱟᱱᱟ? ᱪᱮᱫ? ᱦᱮᱸ? ᱛᱚᱵᱮ? ᱵᱟᱹᱞᱤᱧ ᱧᱩ ᱠᱟᱫᱟ, ᱢᱟᱨᱟᱝ ᱤᱧ᱾ ᱪᱮᱫ ᱦᱟᱺᱰᱤ? ᱦᱟᱺᱰᱤ ᱞᱤᱧ ᱠᱚᱭᱮ ᱠᱟᱱ ᱛᱟᱦᱮᱱᱟ, ᱱᱩᱭ᱾ ᱚ, ᱟᱹᱞᱤᱧ ᱫᱚᱞᱤᱧ ᱞᱟᱹᱭᱟ ᱵᱩᱞ ᱠᱟᱱᱟ ᱵᱮᱱ ᱵᱚᱞᱮ᱾ ᱪᱮᱫ ᱞᱤᱧ ᱵᱩᱞᱩᱜᱼᱟ? ᱟᱡ ᱵᱟᱵᱟ ᱠᱚ ᱦᱟᱺᱰᱤ ᱞᱤᱧ ᱠᱚᱭᱮ ᱠᱟᱱᱟ ᱵᱚᱞᱮ᱾ ᱟᱡ ᱵᱟᱵᱟ ᱦᱮᱡ ᱠᱟᱱᱟ᱾ ᱟᱹᱞᱤᱧ ᱢᱟᱞᱤᱧ ᱢᱮᱱ ᱠᱟᱱ ᱵᱩᱞ ᱠᱟᱱᱟ ᱵᱮᱱ ᱯᱟᱥᱮᱡ ᱵᱚᱞᱮ ᱵᱟᱱᱟ ᱦᱚᱲ᱾ ᱟᱫᱚ ᱟᱹᱞᱤᱧ ᱫᱚᱞᱤᱧ ᱢᱮᱱᱫᱟ ᱦᱟᱺᱰᱤ ᱫᱚᱦᱚᱭᱮᱫᱟ, ᱯᱟᱥᱮᱡ ᱵᱚᱞᱮ ᱟᱵᱮᱱ ᱦᱚᱸᱵᱮᱱ ᱧᱩᱭ ᱠᱮᱫ ᱟᱨ ᱩᱱᱤ ᱦᱚᱸ ᱯᱟᱥᱮᱡ ᱵᱚᱞᱮ ᱧᱩ ᱠᱮᱫ᱾ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱟᱡ ᱢᱟᱢᱟᱭ ᱦᱮᱡ ᱟᱠᱟᱱᱟ, ᱟᱫᱚ ᱵᱚᱞᱮ ᱦᱟᱺᱰᱤ ᱤᱫᱤ ᱵᱚᱞᱮ, ᱩᱫᱷᱟᱹᱨ ᱛᱮ ᱤᱢᱟᱹᱧ ᱢᱮ ᱦᱟᱺᱰᱤ᱾ ᱢᱟ ᱱᱟᱦᱟᱜ, ᱟᱡ ᱦᱚᱯᱚᱱ ᱵᱟᱭ ᱦᱮᱡ ᱞᱮᱱ ᱜᱮ ᱠᱟᱹᱢᱤ ᱠᱷᱚᱡ᱾ ᱦᱮᱸ᱾ ᱟᱨ ᱵᱚᱞᱮ ᱯᱚᱭᱥᱟ ᱫᱚᱧ ᱮᱢ ᱠᱟᱛᱟᱢᱟ᱾ ᱚ᱾ ᱵᱟᱭ ᱮᱢᱟᱞᱤᱧ ᱠᱟᱱ᱾ ᱟᱫᱚ ᱚᱱᱮ ᱮᱠᱫᱚᱢ ᱢᱮᱱᱟᱜ ᱟᱥᱮ ᱨᱟᱸᱜᱟᱣ ᱪᱟᱵᱟ? ᱵᱟᱞᱤᱧ ᱢᱮᱛᱟ ᱫᱮᱭᱟ᱾ ᱵᱚᱞᱮ ᱟᱡ ᱦᱚᱯᱚᱱ ᱵᱟᱭ ᱦᱮᱡ ᱞᱮᱱ ᱠᱷᱟᱱ ᱩᱱᱤ ᱫᱚ ᱦᱟᱺᱰᱤᱢ ᱮᱢᱟᱭᱟ᱾ ᱩᱫᱷᱟᱹᱨ ᱛᱮ ᱦᱟᱺᱰᱤᱢ ᱮᱢᱟᱭᱟ᱾ ᱫᱷᱟᱨ ᱩᱫᱷᱟᱹᱨᱮᱢ ᱮᱢᱟᱭᱟ᱾ ᱟᱨ ᱤᱧ ᱫᱚ ᱵᱚᱞᱮ ᱵᱟᱢ ᱤᱢᱟᱹᱧ ᱠᱟᱱᱟ᱾ ᱟᱫᱚ ᱚᱱᱟᱜᱮ ᱱᱩᱭ ᱫᱚ ᱨᱟᱸᱜᱟᱣ ᱮᱱᱟ᱾ ᱦᱮᱸ? ᱟᱨ ᱤᱧ ᱫᱚ ᱢᱤᱫ ᱫᱤᱱᱤᱧ ᱤᱫᱤᱭᱮᱫᱟ, ᱪᱤᱠᱟᱹᱛᱮ ᱵᱟᱢ ᱤᱢᱟᱹᱧᱟ ᱟᱨ ᱩᱱᱤ ᱫᱚ ᱪᱤᱠᱟᱹᱛᱮᱢ ᱮᱢᱟᱭᱟ? ᱚᱱᱟ ᱵᱚᱞᱮ ᱪᱮᱫᱟᱜ ᱞᱤᱧ ᱢᱮᱱ ᱠᱮᱫᱟ? ᱟᱫᱚ ᱵᱩᱜᱤᱛᱮ ᱱᱚᱜᱼᱚᱭ ᱛᱩᱜ ᱨᱟᱪᱟᱜ ᱮᱫ ᱞᱤᱧᱟ᱾ ᱦᱮᱸ? ᱵᱚᱦᱚᱜ ᱠᱚ ᱵᱟᱵᱟᱫ ᱪᱟᱵᱟ ᱠᱮᱫ ᱞᱤᱧ ᱫᱚ᱾ ᱥᱮ ᱚᱱᱟ ᱛᱮᱜᱮ ᱨᱳᱡᱽ ᱨᱳᱡᱽ ᱫᱚ ᱟᱹᱞᱤᱧ ᱴᱷᱮᱱ ᱦᱟᱺᱰᱤ ᱧᱩ ᱠᱚ ᱟᱹᱪᱩᱨ ᱵᱟᱲᱟᱭᱟ? ᱦᱤᱡᱩᱜ ᱠᱟᱱᱟ, ᱟᱵᱮᱱ ᱫᱚ ᱪᱮᱫ ᱵᱮᱱ ᱵᱩᱡᱽ ᱟᱠᱟᱫ ᱪᱚ ᱵᱟᱵᱮᱱ ᱵᱩᱡᱽ ᱟᱠᱟᱫ ᱪᱚ᱾ ᱵᱩᱡᱽ ᱫᱚ ᱵᱩᱡᱽ ᱜᱮ, ᱟᱫᱚ ᱟᱹᱞᱤᱧ ᱦᱚᱸᱠᱚ ᱮᱢᱟᱞᱤᱧᱟ, ᱟᱫᱚ ᱟᱹᱞᱤᱧ ᱫᱚ ᱛᱷᱚᱲᱤ ᱞᱤᱧ ᱵᱩᱡᱽ ᱡᱚᱝ ᱠᱟᱱᱟ᱾ ᱢᱟ ᱧᱮᱞ ᱵᱮᱱ᱾ ᱟᱫᱚ ᱦᱟᱺᱰᱤ ᱠᱚ ᱢᱮᱱᱟᱜ ᱠᱷᱟᱡ ᱮᱢᱟᱭ ᱢᱮ, ᱦᱤᱡᱩᱜ ᱦᱟᱸᱜ ᱮᱢ ᱠᱟᱛᱟᱢᱟᱭ, ᱩᱱᱤ ᱨᱳᱡᱽ ᱜᱮ᱾ ᱤᱧ ᱫᱚ ᱵᱟᱹᱧ ᱮᱢᱟᱣᱟᱭᱟ, ᱯᱚᱭᱥᱟᱭ ᱮᱢᱟᱹᱧ ᱠᱷᱟᱱ ᱦᱟᱺᱰᱤᱧ ᱮᱢᱟᱣᱟᱭᱟ, ᱵᱟᱠᱷᱟᱡ ᱫᱚ ᱵᱟᱹᱧ ᱮᱢᱟᱣᱟᱭᱟ᱾ ᱟᱨ ᱩᱱᱤ ᱫᱚ ᱛᱚᱵᱮ ᱪᱤᱠᱟᱹᱛᱮᱢ ᱮᱢᱟᱭ ᱠᱟᱱ ᱛᱟᱦᱮᱱᱟ? ᱩᱱᱤ ᱫᱚ ᱮᱢ ᱵᱟᱠᱷᱟᱱ ᱪᱤᱠᱟᱹᱭᱟ? ᱨᱳᱡᱽ ᱦᱤᱞᱳᱜ ᱦᱤᱡᱩᱜ ᱠᱟᱱᱟ ᱦᱟᱺᱰᱤ ᱧᱩ, ᱵᱟᱹᱧ ᱮᱢᱟᱣᱟᱭᱟ? ᱨᱳᱡᱽ ᱦᱤᱞᱳᱜ ᱵᱤᱱᱟᱹ ᱯᱚᱭᱥᱟ ᱛᱮ᱾ ᱰᱩᱵᱟᱹᱣ ᱩᱛᱟᱹᱨ ᱠᱤᱫᱤᱧᱟ᱾ ᱵᱤᱱᱟᱹ ᱯᱚᱭᱥᱟ ᱛᱮ᱾ ᱯᱟᱥᱮᱡ ᱡᱟᱦᱟᱱᱟᱜ ᱜᱚᱲᱚ ᱵᱟᱲᱟᱜ ᱠᱟᱱ ᱠᱷᱟᱡ, ᱚᱱᱟᱛᱮ ᱩᱱᱤ ᱫᱚ ᱤᱧ ᱵᱚᱨᱚᱝ ᱩᱫᱷᱟᱹᱨ ᱵᱟᱭ ᱤᱢᱟᱹᱧᱟ ᱚᱲᱟᱜ ᱨᱮᱱ ᱦᱚᱲ᱾ ᱢᱮᱱᱟ, "ᱯᱚᱭᱥᱟ ᱫᱮᱱ᱾" ᱚᱲᱟᱜ ᱨᱮᱱ ᱦᱚᱲ ᱠᱟᱹᱱᱟᱹᱧ, ᱤᱧ ᱯᱚᱭᱥᱟᱢ ᱠᱚᱭᱤᱧᱟ? ᱟᱨ ᱩᱱᱤ ᱫᱚ ᱪᱤᱠᱟᱹᱛᱮ ᱛᱚᱵᱮᱢ ᱮᱢᱟᱭ ᱠᱟᱱᱟ? ᱦᱮᱸ? ᱨᱳᱡᱽ ᱦᱤᱞᱳᱜ ᱵᱤᱱᱟᱹ ᱯᱚᱭᱥᱟ ᱛᱮ᱾ ᱜᱚᱲᱵᱚᱲ ᱢᱮᱱᱟᱜᱼᱟ᱾ ᱪᱮᱫ ᱜᱚᱲᱵᱚᱲ? ᱪᱮᱫ ᱜᱚᱲᱵᱚᱲ? ᱦᱮᱸ? ᱤᱧ ᱦᱟᱺᱰᱤᱧ ᱠᱚᱭ ᱢᱮᱭᱟ, ᱛᱮᱦᱮᱧ ᱫᱚ ᱥᱤᱢ ᱡᱤᱞ ᱵᱚᱱ ᱩᱛᱩ ᱟᱠᱟᱜᱼᱟ, ᱫᱮᱱ ᱛᱷᱚᱲᱟ ᱜᱟᱱ ᱵᱚᱞᱮ ᱤᱱᱟᱹᱜ ᱜᱟᱱᱤᱧ ᱧᱩᱭᱟ, ᱢᱮᱛᱟᱭᱟᱢ ᱯᱚᱭᱥᱟ ᱫᱮᱱ᱾ ᱟᱨ ᱩᱱᱠᱩ ᱨᱮᱱ ᱩᱱᱤ ᱰᱷᱮᱱᱟ ᱠᱚᱲᱟ ᱫᱚ ᱩᱱᱤ ᱫᱚ ᱪᱤᱠᱟᱹᱛᱮᱢ ᱮᱢᱟᱭᱟ? ᱮᱢ ᱵᱟᱠᱷᱟᱡ ᱪᱤᱠᱟᱹᱭᱟ? ᱵᱟᱹᱧ ᱮᱢᱟᱭᱟ? ᱦᱮᱸ, ᱩᱱᱤ ᱫᱚ ᱵᱤᱱᱟᱹ ᱯᱚᱭᱥᱟ ᱛᱮᱦᱚᱸ ᱵᱟᱭ ᱮᱢᱟᱭᱟ, ᱢᱟᱨᱟᱝᱤᱡ᱾ ᱪᱮᱫ ᱮᱢ ᱵᱩᱡᱽ ᱠᱮᱫᱟ? ᱚᱠᱟᱴᱟᱜ ᱮᱢ ᱵᱩᱡᱽ ᱠᱮᱫᱟ? ᱵᱩᱡᱽ ᱧᱟᱢ ᱪᱤᱠᱟᱹᱛᱮᱢ ᱮᱢᱟᱭ ᱠᱟᱱᱟ? ᱟᱨ ᱤᱧ ᱫᱚ ᱟᱢᱨᱮᱱ ᱵᱟᱵᱟ ᱦᱚᱲ ᱠᱟᱹᱱᱟᱹᱧ, ᱪᱤᱠᱟᱹᱛᱮ ᱤᱧ ᱫᱚ ᱯᱚᱭᱥᱟᱢ ᱠᱚᱭᱤᱧᱟ? ᱠᱚᱭ ᱵᱟᱠᱷᱟᱱ ᱪᱤᱠᱟᱹ ᱢᱮᱭᱟ? ᱵᱟᱹᱧ ᱠᱚᱭ ᱢᱮᱭᱟ? ᱚᱱᱟ ᱫᱚ ᱢᱟᱹᱝᱱᱤ ᱛᱮᱜᱮ ᱦᱩᱭ ᱞᱮᱱ ᱛᱤᱧᱟ᱾ ᱟᱹᱞᱤᱧ ᱦᱚᱸᱞᱤᱧ ᱵᱩᱡᱽ ᱠᱮᱫᱟᱞᱤᱧ᱾ ᱟᱹᱞᱤᱧ ᱦᱚᱸᱞᱤᱧ ᱵᱩᱡᱽ ᱠᱮᱫᱟ᱾ ᱚᱱᱠᱟ ᱫᱚ ᱟᱹᱣᱲᱤᱭᱟᱜ ᱫᱚ ᱟᱞᱚᱢ ᱢᱮᱛᱟᱹᱧᱟ᱾ ᱵᱩᱡᱽ ᱠᱮᱫᱟᱢ, ᱵᱩᱡᱽ ᱠᱮᱫᱟᱢ ᱫᱚ, ᱚᱱᱟ ᱫᱚ ᱟᱞᱚᱢ ᱢᱮᱱᱟ᱾ ᱥᱟᱵ ᱠᱟᱫᱤᱧᱟᱢ? ᱠᱩᱢᱵᱽᱲᱩᱢ ᱥᱟᱵ ᱠᱟᱫᱤᱧᱟ? ᱚᱱᱟᱛᱮᱢ ᱢᱮᱛᱟᱹᱧ ᱠᱟᱱᱟ? ᱵᱟᱹᱧ ᱥᱟᱵ᱾ ᱠᱩᱢᱵᱽᱲᱩ? ᱚᱱᱟᱛᱮᱢ ᱢᱮᱛᱟᱹᱧ ᱠᱟᱱᱟ? ᱦᱮᱸ? ᱥᱟᱵ ᱠᱟᱫᱤᱧᱟᱢ ᱠᱩᱢᱵᱽᱲᱩ? ᱧᱮᱞ ᱢᱮ᱾ ᱪᱮᱫ ᱤᱧ ᱧᱮᱞᱟ? ᱠᱳᱨᱴ ᱠᱟᱪᱟᱦᱟᱹᱨᱤ ᱨᱮᱫᱚ ᱟᱨ ᱥᱮ ᱜᱟᱹᱰᱤ, ᱠᱳᱨᱴ ᱠᱟᱪᱟᱦᱟᱹᱨᱤ ᱨᱮᱫᱚ ᱠᱟᱛᱷᱟ ᱨᱮᱠᱚ ᱵᱩᱡᱽ ᱧᱟᱢᱟ, ᱠᱚ ᱥᱟᱦᱮᱵ ᱥᱩᱫᱷᱟᱹ ᱫᱚ᱾ ᱵᱚᱞᱮ ᱵᱟᱹᱦᱩ ᱮᱱᱛᱮ ᱩᱱᱤ ᱵᱟᱹᱦᱩ ᱠᱩᱲᱤ ᱦᱚᱸ ᱵᱟᱢ ᱮᱢᱟᱭ ᱠᱟᱱᱟ, ᱯᱚᱭᱥᱟ ᱵᱟᱝ ᱛᱮ, ᱟᱨ ᱤᱧ ᱦᱚᱸᱧ ᱠᱚᱭ ᱢᱮᱭᱟ, ᱤᱧ ᱦᱚᱸ ᱵᱟᱢ ᱤᱢᱟᱹᱧᱟ᱾ ᱚᱱᱟᱛᱤᱧ ᱵᱩᱡᱽ ᱧᱟᱢ ᱠᱮᱫᱟ, ᱡᱟᱹᱨᱩᱲ ᱡᱟᱦᱟᱱᱟᱜ ᱚᱱᱟᱨᱮ ᱜᱚᱲᱵᱚᱲ ᱢᱮᱱᱟᱜᱼᱟ᱾ ᱟᱹᱣᱲᱤᱭᱟᱜ ᱯᱮ ᱟᱞᱚᱢ ᱢᱤᱛᱟᱹᱧᱟ, ᱛᱤᱨᱮᱢ ᱥᱟᱵᱤᱧᱟ ᱩᱱᱨᱮ ᱢᱤᱛᱟᱹᱧ ᱢᱮ᱾ ᱦᱮᱸ? ᱱᱚᱜᱼᱚᱭ ᱱᱤᱛᱤᱧ ᱥᱟᱵ ᱠᱟᱜ ᱢᱮ, ᱱᱚᱜᱼᱚᱭ᱾ ᱪᱮᱫ ᱮᱢ ᱥᱟᱵ ᱠᱟᱫᱤᱧᱟ ᱱᱚᱣᱟ ᱫᱚ? ᱟᱹᱣᱲᱤ ᱵᱚᱞᱮᱭᱟ᱾ ᱚᱱᱠᱟ ᱢᱤᱛᱟᱹᱧᱟ ᱟᱹᱣᱲᱤᱱᱟᱜ ᱛᱮ᱾ ᱛᱚ ᱵᱟᱹᱧ ᱢᱮᱛᱟᱢᱟ? ᱪᱮᱫ ᱞᱟᱹᱜᱤᱫ ᱮᱴᱟᱜ ᱦᱚᱲ ᱫᱚ ᱵᱟᱠᱚ ᱢᱮᱛᱟᱢ ᱠᱟᱱᱟ, ᱤᱧ ᱢᱮᱛᱟᱢ ᱠᱟᱱᱟ, ᱤᱧ᱾ ᱪᱮᱫ ᱞᱟᱹᱜᱤᱫ ᱢᱮᱛᱟᱹᱧᱟ ᱟᱢ ᱦᱚᱸ? ᱪᱤᱠᱟᱹ ᱛᱮᱫᱚ ᱵᱟᱢ ᱮᱢᱟᱭ ᱠᱟᱱᱟ? ᱫᱷᱟᱨ ᱩᱫᱷᱟᱹᱨ ᱯᱟᱥᱮᱡ ᱵᱟᱨ ᱫᱤᱱ ᱵᱟᱫ ᱯᱟᱥᱮᱡ ᱟᱹᱜᱩ ᱦᱚᱴᱚ ᱠᱟᱜᱼᱟ ᱦᱟᱸᱜ᱾ ᱤᱧ ᱫᱚ ᱵᱟᱹᱧ ᱮᱢᱚᱜᱼᱟ ᱩᱫᱷᱟᱹᱨ ᱫᱚ᱾ ᱤᱧ ᱦᱚᱸ ᱵᱟᱢ ᱤᱢᱟᱹᱧᱟ᱾ ᱚᱠᱟᱨᱮ ᱜᱚᱰᱟᱜ ᱠᱟᱱᱟ? ᱚᱠᱟᱨᱮ ᱜᱚᱰᱟᱜ ᱠᱟᱱ ᱛᱟᱵᱮᱱᱟ? ᱚᱱᱟᱛᱤᱧ ᱵᱩᱡᱽ ᱧᱟᱢ ᱠᱮᱫᱟ᱾ ᱚᱱᱟᱛᱮ ᱵᱩᱡᱽ ᱧᱟᱢ ᱫᱟ᱾ ᱚᱱᱟᱛᱤᱧ ᱵᱩᱡᱽ ᱧᱟᱢ ᱠᱮᱫᱟ᱾ ᱩᱱᱤ ᱫᱚ ᱦᱤᱡᱩᱜ ᱠᱟᱱᱟᱭ, ᱦᱤᱡᱩᱜ ᱠᱟᱱᱟ ᱩᱱᱤ ᱫᱚ ᱦᱟᱺᱰᱤ ᱧᱩ᱾ ᱵᱟᱹᱞᱤᱧ ᱫᱟᱲᱮᱭᱟᱜᱼᱟ ᱵᱟᱝ ᱛᱟᱦᱮᱸ ᱛᱮ ᱩᱱ ᱜᱷᱟᱹᱲᱤᱡ ᱮᱢᱟᱭ ᱠᱟᱱ ᱜᱮᱭᱟ᱾ ᱢᱮᱱᱠᱷᱟᱱ ᱩᱱᱤ ᱫᱚ ᱮᱠᱫᱚᱢ ᱥᱟᱱᱟᱢ ᱯᱚᱭᱥᱟᱭ ᱮᱢ ᱪᱟᱵᱟᱣᱟᱭ ᱠᱟᱱᱟ ᱢᱤᱫ ᱫᱷᱟᱣ ᱨᱮ᱾ ᱱᱚᱣᱟ ᱪᱮᱦᱨᱟ ᱧᱮᱞ ᱛᱮᱜᱮ ᱠᱚ ᱦᱤᱡᱩᱜ ᱠᱟᱱᱟ᱾ ᱢᱩ ᱞᱟᱝ ᱜᱮᱫ ᱴᱩᱠᱨᱟᱹᱭ ᱛᱟᱢᱟ᱾ ᱢᱩᱢ ᱜᱮᱫ ᱴᱩᱠᱨᱟᱹᱭ ᱛᱤᱧ᱾ ᱟᱢᱟᱜ ᱫᱚ ᱵᱟᱹᱧ ᱜᱮᱫ ᱴᱩᱠᱨᱟᱹ ᱫᱟᱲᱮᱭᱟᱭ ᱛᱟᱢᱟ᱾ ᱟᱹᱣᱲᱤᱭᱟᱹᱜ ᱵᱚᱞᱮᱭᱟ᱾ ᱱᱩᱭ ᱦᱚᱸ ᱵᱚᱞᱮ ᱟᱢ ᱦᱤᱞᱤ ᱥᱮᱫ ᱜᱮᱢ ᱨᱚᱲ, ᱵᱚᱠᱚᱢ ᱵᱟᱹᱦᱩ ᱥᱮᱫ ᱜᱮᱢ ᱨᱚᱲ ᱮᱫᱟ᱾ ᱦᱟᱺᱰᱤ ᱠᱚᱢ ᱧᱩ ᱠᱟᱜ ᱥᱮ ᱥᱮᱛᱟᱜ ᱨᱮ? ᱟᱢ ᱦᱤᱞᱤ? ᱧᱩ ᱧᱚᱜ ᱠᱟᱜ ᱪᱮᱫ ᱪᱚ? ᱵᱚᱠᱚᱛ ᱵᱟᱹᱦᱩ? ᱪᱮᱫ ᱦᱟᱺᱰᱤ ᱫᱚᱦᱚᱭ ᱫᱟ ᱵᱟᱭ ᱧᱩᱭᱟ? ᱟᱵᱮᱱ ᱜᱮ ᱢᱟ ᱵᱟᱱᱟ ᱦᱚᱲ ᱛᱮ ᱤᱧᱟᱹᱜ ᱫᱤᱢᱟᱜᱽ ᱢᱟᱵᱮᱱ ᱡᱚᱢ ᱠᱮᱫ᱾ ᱧᱩ ᱠᱟᱫᱟᱭ ᱡᱟᱹᱱᱤᱡ ᱮᱱᱟᱱ ᱥᱮᱛᱟᱜ᱾ ᱤᱧ ᱫᱚ ᱫᱤᱢᱟᱜᱽ ᱞᱤᱧ ᱡᱚᱢ ᱫᱟ, ᱫᱟᱠᱟ ᱩᱛᱩ ᱫᱚ ᱵᱟᱹᱧ ᱡᱚᱢ ᱫᱟ ᱤᱧ ᱫᱚ᱾ ᱪᱮᱫ ᱞᱮᱠᱟ ᱨᱚᱲ ᱫᱟ ᱟᱹᱣᱲᱤ ᱥᱟᱹᱣᱲᱤ? ᱪᱮᱫ ᱞᱮᱠᱟ ᱟᱢ ᱦᱚᱸ ᱟᱫᱚᱢ ᱧᱮᱞ ᱠᱟᱜ ᱞᱮᱠᱟᱢ ᱨᱚᱲ ᱫᱟ? ᱦᱮᱸ? ᱟᱢ ᱦᱚᱸ ᱧᱮᱞ ᱟᱠᱟᱫ ᱞᱮᱠᱟ ᱪᱮᱠᱟᱛᱮᱢ ᱨᱚᱲ ᱫᱟ? ᱨᱚᱲ ᱵᱟᱠᱷᱟᱱ ᱪᱤᱠᱟᱹᱭᱟ? ᱵᱟᱹᱧ ᱨᱚᱲᱟ? ᱮᱠᱫᱚᱢ ᱵᱚᱞᱮᱭᱟ᱾ ᱪᱮᱫ ᱪᱷᱟ, ᱟᱹᱞᱤᱧ ᱨᱮᱱ ᱵᱟᱨᱤᱧ ᱮ ᱦᱮᱡ ᱞᱮᱱᱟ᱾ ᱦᱮᱸ, ᱵᱟᱹᱦᱩ, ᱵᱩᱡᱮᱫ ᱠᱟᱱ ᱜᱮᱭᱟᱞᱤᱧ᱾ ᱯᱮᱲᱟ ᱠᱚ ᱦᱮᱡ ᱞᱮᱱ ᱠᱷᱟᱡ ᱫᱚ ᱱᱟᱥᱮ ᱦᱚᱸ ᱵᱟᱭ ᱮᱢᱟ ᱞᱤᱧᱟ ᱮᱱᱛᱮ, ᱢᱤᱫ ᱯᱟᱴ ᱜᱟᱱ ᱤᱢᱟᱹᱧ ᱢᱮᱥᱮ᱾ ᱰᱷᱮᱱᱟ ᱠᱚᱲᱟ ᱢᱟ ᱮᱱᱛᱮ ᱵᱟᱹᱱᱩᱭ, ᱠᱟᱹᱢᱤ ᱪᱟᱞᱟᱣ ᱟᱠᱟᱱ᱾ ᱟᱫᱚ ᱟᱵᱮᱱ ᱜᱮ ᱱᱤᱛᱚᱜ ᱫᱚ ᱢᱮᱱᱟᱜ ᱵᱮᱱᱟ ᱮᱱᱛᱮ, ᱯᱮᱲᱟ ᱠᱚ ᱦᱮᱡ ᱞᱮᱱᱠᱷᱟᱱ ᱟᱵᱮᱱ ᱜᱮᱛᱚ ᱫᱟᱨᱟᱢ ᱦᱩᱭᱩᱜ ᱛᱟᱵᱮᱱᱟ᱾ ᱟᱢ ᱦᱚᱸ᱾ ᱟᱫᱚ ᱵᱟᱭ ᱮᱢᱚᱜ ᱠᱟᱱᱟ, ᱟᱹᱰᱤ ᱫᱤᱱ ᱦᱮᱡ ᱠᱟᱱᱟ ᱱᱚᱰᱮ᱾ ᱦᱟᱺᱰᱤ ᱦᱤᱡᱩᱜᱼᱟ, ᱦᱟᱛᱟᱣ ᱠᱚ ᱦᱤᱡᱩᱜᱼᱟ, ᱟᱫᱚᱢ ᱡᱷᱚᱜᱽᱲᱟ ᱠᱚᱣᱟ᱾ ᱛᱤᱱᱟᱹᱜ ᱫᱟᱲᱮ ᱰᱷᱮᱨ ᱠᱚᱜᱼᱟ, ᱛᱟᱦᱞᱮ ᱫᱮᱞᱟ ᱦᱟᱥᱟ ᱞᱟᱝ ᱞᱟᱜᱟᱣ ᱠᱟᱱᱟ ᱦᱟᱸᱰᱮ᱾ ᱵᱮᱜᱚᱨ ᱯᱚᱭᱥᱟ ᱛᱮ? ᱯᱩᱭᱥᱟᱹ ᱵᱟᱹᱱᱩᱜ ᱛᱤᱧᱟ᱾ ᱟᱫᱚ ᱮᱢᱟᱢᱟ ᱦᱟᱸᱜ, ᱰᱷᱮᱱᱟ ᱠᱚᱲᱟ ᱦᱮᱡ ᱞᱮᱱᱠᱷᱟᱱ ᱡᱟᱦᱟᱸ ᱛᱤᱥ ᱤᱧ ᱴᱷᱮᱱ ᱪᱮᱫ ᱪᱚᱢ ᱡᱟᱹᱨᱩᱲᱚᱜ ᱜᱮᱭᱟ᱾ ᱤᱧ ᱫᱚ ᱵᱟᱹᱧ ᱮᱢᱚᱜᱼᱟ᱾ ᱟᱪᱪᱷᱟ, ᱵᱟᱭ ᱮᱢᱟ ᱵᱮᱱ ᱠᱷᱟᱱ ᱪᱮᱫ ᱞᱤᱧ ᱢᱮᱱᱟ? ᱟᱹᱞᱤᱧ ᱦᱚᱸ ᱠᱷᱩᱫ ᱵᱟᱭ ᱯᱟᱹᱛᱭᱟᱹᱣ ᱞᱤᱧ ᱟᱹᱞᱤᱧ ᱚᱲᱟᱜ ᱨᱮᱱ ᱦᱚᱲ᱾ ᱟᱨ ᱩᱫᱷᱟᱹᱨ ᱵᱚᱞᱮ ᱦᱟᱺᱰᱤᱧ ᱮᱢᱚᱜᱼᱟ᱾ ᱟᱵᱮᱱ ᱫᱚ ᱵᱟᱵᱮᱱ ᱵᱩᱡᱽ ᱠᱟᱜ ᱪᱮᱫ ᱞᱮᱠᱟᱱ ᱦᱚᱲ ᱠᱟᱱᱟᱭ᱾ ᱟᱵᱮᱱ ᱫᱚ ᱵᱩᱡᱽ ᱠᱮᱫᱟᱞᱤᱧ ᱱᱤᱛᱚᱜ ᱫᱚ᱾ ᱮᱲᱮ ᱨᱟᱯᱟᱜ ᱠᱟᱜ ᱵᱮᱱᱟᱭ᱾ ᱪᱮᱫ ᱵᱮᱱ ᱵᱩᱡᱽ ᱠᱮᱫᱟ? ᱮᱠᱫᱚᱢ ᱞᱤᱧ ᱵᱩᱡᱽ ᱠᱮᱫᱟ ᱱᱤᱛᱚᱜ ᱫᱚ᱾ ᱟᱹᱞᱤᱧ ᱞᱟᱹᱭ ᱛᱮ ᱠᱷᱩᱫ ᱵᱟᱭ ᱮᱢᱟ ᱞᱤᱧᱟ᱾ ᱚᱱᱠᱟ ᱜᱮᱢ ᱢᱮᱱᱫᱟ? ᱟᱢ ᱦᱚᱸ? ᱵᱩᱡᱷᱟᱹᱜ ᱠᱟᱱ᱾ ᱧᱮᱞ ᱠᱟᱜ ᱞᱮᱠᱟ? ᱡᱚᱛᱚ ᱵᱩᱡᱷᱟᱹᱜ ᱠᱟᱱᱟ᱾ ᱡᱚᱛᱚ ᱵᱩᱡᱷᱟᱹᱜ ᱠᱟᱱᱟ᱾ ᱪᱟᱞᱟᱣ ᱦᱚᱫᱚᱜ ᱢᱮ ᱩᱥᱟᱹᱨᱟ ᱛᱮ᱾ ᱵᱩᱡᱷᱟᱹᱣ ᱧᱟᱢ ᱫᱟᱞᱤᱧ᱾ ᱱᱤᱛ ᱦᱚᱸ ᱟᱞᱚᱢ ᱚᱨ ᱛᱩᱫ ᱠᱟᱱ ᱠᱟᱱᱟ᱾ ᱪᱮᱫ ᱫᱟᱲᱮᱭᱟᱜᱼᱟ ᱱᱩᱭ ᱢᱟᱨᱟᱝᱤᱡ ᱫᱚ ᱮᱱᱛᱮ? ᱪᱮᱫ ᱫᱟᱲᱮᱭᱟᱜᱼᱟ ᱟᱢ ᱴᱷᱮᱡ ᱫᱚ? ᱮᱲᱮ ᱞᱟᱹᱯᱩᱜ ᱠᱟᱫᱮᱭᱟ ᱨᱟᱯᱟᱜ ᱡᱤᱞ ᱞᱮᱠᱟ᱾ ᱱᱩᱭ ᱟᱭᱳ ᱫᱚ ᱱᱟ ᱥᱟᱨᱟ ᱫᱤᱱ ᱯᱷᱚᱴᱚᱨ ᱯᱷᱚᱴᱚᱨ ᱠᱟᱱᱟ᱾ ᱚᱨ ᱛᱩᱫ ᱠᱟᱱ ᱪᱮᱫ? ᱢᱟ ᱡᱮ, ᱢᱟ ᱡᱮ ᱞᱟᱹᱭ ᱢᱮ᱾ ᱚᱨ ᱛᱩᱫ, ᱚᱲᱟᱜ ᱠᱟᱹᱧ ᱢᱮ ᱟᱢ᱾ ᱜᱚᱡ ᱠᱮᱫᱤᱧᱟᱭ, ᱚᱲᱟᱜ ᱠᱮᱫᱤᱧᱟᱭ᱾ ᱪᱟᱞᱟᱜ ᱢᱮ᱾ ᱢᱮ ᱟᱢ ᱦᱚᱸ, ᱟᱢ ᱦᱚᱸ᱾ ᱤᱧ ᱫᱚ ᱛᱟᱨᱟᱭᱟ, ᱛᱟᱨᱟᱭᱟ, ᱛᱟᱨᱟᱭᱟ᱾ ᱦᱮᱸ? ᱵᱟᱵᱟ ᱦᱚᱲ ᱦᱟᱛᱟᱢ ᱞᱟᱜᱟᱣ᱾ ᱵᱟᱹᱧ ᱞᱟᱜᱟᱣᱟ᱾ ᱦᱟᱛᱟᱢ ᱞᱟᱜᱟᱣ᱾ ᱧᱮᱞ ᱠᱚᱣᱟ ᱟᱢ ᱦᱚᱸ᱾ ᱮᱠᱫᱚᱢᱮᱢ ᱯᱷᱚᱴᱚᱨ ᱯᱷᱚᱴᱚᱨᱚᱜ ᱠᱟᱱᱟ᱾ ᱪᱮᱫ ᱪᱚᱝ ᱢᱚᱥᱲᱟᱣ ᱢᱮᱭᱟ᱾ ᱪᱟᱞᱟᱜ ᱢᱮ ᱭᱟ᱾ ᱯᱩᱨᱟᱹ ᱢᱩᱪᱨᱟᱣ᱾ ᱪᱮᱫ ᱵᱩᱡᱽ ᱠᱮᱫᱟ? ᱟᱢ ᱫᱚ ᱪᱮᱫ ᱵᱩᱡᱽ ᱠᱮᱫᱟ? ᱤᱧ ᱫᱚ ᱱᱚᱣᱟ ᱢᱟ ᱰᱟᱴᱟ ᱞᱟᱝ ᱧᱩᱨᱦᱟᱹ ᱟᱲᱟᱜ ᱛᱟᱢᱟ᱾ ᱰᱟᱴᱟᱢ ᱧᱩᱨᱦᱟᱹ᱾ ᱤᱧ ᱠᱷᱟᱹᱛᱤᱨ ᱵᱮᱱ ᱛᱟᱯᱟᱢ ᱜᱚᱡᱚᱜᱼᱟ ᱥᱮ ᱪᱮᱫ ᱟᱵᱮᱱ ᱫᱚ? ᱛᱤᱨᱮᱢ ᱧᱮᱞᱮᱭᱟ ᱩᱱ ᱜᱷᱟᱹᱲᱤᱡ ᱢᱮᱛᱟᱹᱧ ᱢᱮ᱾ ᱵᱩᱡᱽ ᱠᱮᱫᱟᱢ? ᱚᱱᱟ ᱢᱤᱫ ᱯᱟᱴ ᱦᱟᱺᱰᱤ ᱞᱟᱜᱟᱜ᱾ ᱤᱧ ᱫᱚ ᱩᱫᱩᱜ ᱢᱮ᱾ ᱢᱟᱥᱮ᱾ ᱧᱮᱞ ᱫᱟᱢ? ᱫᱟᱞᱮᱧᱟᱢ᱾ ᱤᱱᱟᱹᱜ ᱥᱟᱦᱟᱥ ᱦᱩᱭᱮᱱ ᱛᱟᱢᱟ᱾ ᱤᱧᱮᱢ ᱫᱟᱞᱮᱧᱟ? ᱦᱮᱸ? ᱥᱟᱦᱟᱥ ᱪᱮᱫ? ᱫᱟᱞᱮᱧᱟᱢ? ᱤᱧ ᱨᱮᱱ ᱟᱭᱳ ᱦᱚᱲ ᱵᱟᱹᱧ ᱥᱟᱦᱟᱥᱟ᱾ ᱪᱤᱞᱤ ᱨᱤᱧ ᱥᱟᱦᱟᱥᱟ? ᱪᱤᱞᱤ ᱨᱤᱧ ᱥᱟᱦᱟᱥᱟ? ᱤᱱᱟᱹ ᱫᱚᱥ ᱨᱮ ᱢᱤᱛᱟᱹᱧᱟ᱾ ᱦᱮᱸ? ᱫᱳᱥ ᱫᱚ ᱫᱳᱥ ᱦᱚᱲ, ᱠᱩᱢᱵᱽᱲᱩ ᱛᱤᱥ ᱦᱚᱸ ᱵᱟᱭ ᱢᱮᱱᱟ ᱤᱧ ᱠᱩᱢᱵᱽᱲᱩ ᱟᱠᱟᱫᱼᱟ᱾ ᱟᱫᱚ ᱱᱟᱥᱮᱱᱟᱜ ᱵᱟᱢ ᱨᱚᱲ ᱞᱮᱠᱷᱟᱡ ᱫᱚ ᱚᱠᱚᱭ ᱵᱟᱭ ᱪᱟᱞᱟᱜᱼᱟ? ᱟᱵᱮᱱ ᱦᱮᱸ ᱢᱟ᱾ ᱟᱭᱳ ᱦᱚᱲ ᱨᱮᱱ ᱟᱪᱪᱷᱟ, ᱞᱤᱧ ᱵᱩᱡᱷᱟᱹᱣ ᱫᱮ ᱠᱟᱱᱟ᱾ ᱦᱟᱺᱰᱤ ᱵᱟᱭ ᱮᱢᱟ ᱟᱵᱮᱱ ᱩᱱᱤ ᱫᱤᱫᱤ, ᱫᱤᱫᱤ ᱛᱟᱹᱞᱤᱧ᱾ ᱵᱟᱭ ᱮᱢᱟ ᱵᱮᱱᱟ, ᱦᱟᱺᱰᱤ ᱵᱟᱭ ᱮᱢᱟ᱾ ᱪᱟᱞᱟᱜ ᱢᱮ ᱟᱢ ᱫᱚ᱾ ᱢᱟ, ᱤᱭᱟᱹ ᱠᱟᱜ ᱵᱮᱱ᱾ ᱵᱩᱡᱽ ᱧᱟᱢ ᱫᱟᱹᱧ᱾ ᱪᱮᱫ ᱵᱩᱡᱽ ᱧᱟᱢ ᱫᱟᱢ? ᱥᱤᱵᱤᱞ ᱥᱤᱵᱤᱞ ᱡᱟᱹᱱᱤᱡ ᱠᱚ ᱨᱚᱲ ᱞᱟᱸᱫᱟᱣᱟᱢ ᱠᱟᱱᱟ, ᱚᱱᱟᱛᱮ ᱩᱱᱠᱩ ᱫᱷᱟᱨ ᱩᱫᱷᱟᱹᱨᱮᱢ ᱮᱢᱟ ᱠᱚᱣᱟ᱾ ᱟᱨ ᱤᱧ ᱫᱩᱧ ᱠᱚᱭ ᱢᱮ ᱠᱷᱟᱡ ᱛᱷᱚᱲᱟ ᱜᱟᱱ ᱪᱟᱠᱷᱟᱭ ᱞᱟᱹᱜᱤᱫ, ᱤᱧ ᱫᱚ ᱵᱟᱢ ᱯᱟᱹᱛᱭᱟᱹᱣᱟᱹᱧᱟ᱾ ᱪᱟᱜ ᱤᱧ ᱯᱟᱹᱛᱭᱟᱹᱣᱟᱢᱟ? ᱪᱟᱜ ᱤᱧ ᱮᱢᱟᱢᱟ? ᱟᱢ ᱫᱚ ᱠᱷᱟᱹᱞᱤᱢ ᱧᱩᱭᱟ, ᱯᱚᱭᱥᱟᱢ ᱤᱢᱟᱹᱧ ᱠᱟᱱᱟ ᱨᱟᱹᱱᱩ ᱢᱟᱹᱠᱩᱢ ᱦᱟᱛᱟᱣ ᱞᱟᱹᱜᱤᱫ᱾ ᱩᱱᱠᱩ ᱫᱚᱠᱚ ᱪᱤᱠᱟᱹᱭ ᱫᱟ? ᱵᱟᱠᱚ ᱧᱩᱭᱮᱫ ᱠᱟᱱ ᱠᱷᱟᱡ ᱫᱚᱠᱚ ᱟᱨᱮᱡ ᱜᱤᱰᱤ ᱠᱟᱜ ᱠᱟᱱᱟ᱾ ᱧᱩᱭᱮᱫ ᱠᱟᱱ ᱜᱮᱭᱟ ᱠᱚ ᱩᱱᱠᱩ ᱦᱚᱸ, ᱩᱱᱠᱩ ᱫᱚ ᱵᱟᱠᱷᱟᱱ ᱯᱚᱭᱥᱟ ᱠᱚ ᱮᱢᱟᱣᱟᱹᱧ ᱠᱟᱱᱟ, ᱟᱨ ᱟᱢ ᱫᱚ ᱪᱮᱫ ᱠᱷᱟᱹᱞᱤᱢ ᱧᱩᱭᱟ? ᱯᱚᱭᱥᱟ ᱵᱟᱹᱧ ᱮᱢᱟᱢ ᱠᱟᱱᱟ, ᱴᱷᱤᱠ ᱜᱮ, ᱟᱹᱥᱩᱞᱮᱫ ᱢᱮᱭᱟᱹᱧ ᱥᱮ ᱵᱟᱝ? ᱞᱟᱡ ᱵᱤᱜ ᱠᱟᱱ ᱛᱟᱢᱟ ᱥᱮ ᱵᱟᱝ ᱵᱤᱜ ᱠᱟᱱ ᱛᱟᱢᱟ? ᱪᱟᱣᱞᱮ ᱞᱟᱝ, 30 ᱴᱟᱠᱟ ᱣᱟᱞᱟ ᱪᱟᱣᱞᱮ ᱞᱟᱝ ᱡᱚᱢ ᱦᱚᱪᱚᱭᱮᱫ ᱢᱮᱭᱟ᱾ ᱵᱟᱢ ᱡᱚᱢ 30 ᱴᱟᱠᱟ ᱣᱟᱞᱟ, 30 ᱴᱟᱠᱟ ᱣᱟᱞᱟ, 30 ᱴᱟᱠᱟ ᱣᱟᱞᱟ ᱟᱹᱞᱩ ᱞᱟᱝ ᱡᱚᱢ ᱦᱚᱪᱚᱭᱮᱫ ᱢᱮᱭᱟ᱾ 100 ᱴᱟᱠᱟ ᱫᱟᱹᱞ ᱚᱱᱟ ᱞᱟᱝ ᱡᱚᱢ ᱦᱚᱪᱚᱭᱮᱫ ᱢᱮᱭᱟ᱾ 200 ᱴᱟᱠᱟ ᱥᱩᱱᱩᱢ ᱤᱧ ᱡᱚᱢ ᱦᱚᱪᱚᱭᱮᱫ ᱢᱮᱭᱟ, ᱳᱢ ᱥᱩᱱᱩᱢ᱾ ᱦᱮᱸ? ᱚᱠᱚᱭ ᱛᱚᱵᱮ ᱡᱚᱢ ᱦᱚᱪᱚᱧᱟ? ᱤᱧ ᱜᱮ ᱫᱷᱟᱨ ᱵᱟᱢ ᱤᱢᱟᱹᱧᱟ᱾ ᱦᱮᱸ? ᱡᱟᱹᱨᱩᱲ ᱟᱢ ᱡᱟᱦᱟᱱᱟᱜ ᱮᱢ ᱜᱚᱲᱵᱚᱲ ᱫᱟ᱾ ᱚᱱᱟ ᱤᱭᱟᱹᱛᱮ ᱟᱢ ᱫᱚᱧ ᱡᱷᱚᱜᱽᱲᱟᱭᱮᱫ ᱢᱮᱭᱟ᱾ ᱡᱷᱚᱜᱽᱲᱟᱭ ᱟᱨ ᱤᱧ ᱫᱚ, ᱟᱢ ᱫᱚᱧ ᱡᱷᱚᱜᱽᱲᱟ ᱢᱮᱜᱮᱭᱟ᱾ ᱟᱢ ᱫᱚ ᱦᱮᱡ ᱟᱠᱟᱱᱟ ᱩᱱᱤ ᱵᱟᱹᱦᱩ ᱠᱩᱲᱤ, ᱩᱱᱤ ᱫᱚ ᱪᱮᱫᱟᱜ ᱮᱢ ᱡᱷᱚᱜᱽᱲᱟᱭ ᱠᱟᱱᱟ? ᱵᱟᱨ ᱫᱤᱱ ᱨᱮᱱᱟᱜ ᱠᱟᱛᱷᱟ ᱜᱮᱛᱚ᱾ ᱚᱱᱠᱟ ᱜᱮ ᱢᱮᱛᱟᱹᱣᱟᱹᱧ ᱠᱟᱱᱟ, ᱵᱟᱹᱧ ᱡᱷᱚᱜᱽᱲᱟᱭᱟ᱾ ᱟᱢ ᱦᱚᱸᱛᱚ ᱵᱟᱢ ᱠᱚᱢᱟ᱾ ᱚᱱᱟ ᱪᱚᱴ ᱢᱩᱨᱜᱤ ᱤᱭᱟᱹ ᱨᱟᱸᱜᱟᱣ ᱢᱮᱱᱟᱜ ᱛᱟᱢᱟ᱾ ᱟᱭᱳ ᱠᱟᱱᱟ᱾ ᱟᱭᱳ, ᱵᱩᱡᱷᱟᱹᱣ ᱵᱩᱡᱷᱟᱹᱣ ᱛᱮᱢ ᱛᱷᱟᱠᱟᱣ ᱪᱟᱵᱟᱜᱼᱟ᱾ ᱱᱮ ᱦᱚᱲ ᱜᱮ ᱩᱞᱴᱟᱹ ᱜᱮ ᱵᱩᱡᱷᱟᱹᱣ ᱢᱮ᱾ ᱛᱮᱦᱮᱧ ᱛᱟᱹᱨᱤ ᱠᱚ ᱦᱟᱺᱰᱤ ᱟᱞᱚᱢ ᱫᱚᱦᱚ ᱵᱟᱲᱟᱭᱟ᱾ ᱤᱱᱟᱹ ᱠᱷᱟᱱ ᱦᱚᱲ ᱦᱚᱸ ᱵᱟᱠᱚ ᱦᱤᱡᱩᱜᱼᱟ, ᱡᱷᱚᱜᱽᱲᱟ ᱦᱚᱸ ᱵᱟᱝ ᱦᱩᱭᱩᱜᱼᱟ᱾ ᱪᱮᱫᱟᱜ ᱵᱟᱹᱧ ᱫᱚᱦᱚᱭᱟ? ᱦᱮᱸ? ᱟᱨᱦᱚᱸ ᱜᱤᱥ ᱜᱤᱥ ᱱᱚᱛᱮ ᱜᱮ ᱦᱤᱡᱩᱜ ᱠᱟᱱ ᱛᱟᱭᱟ᱾ ᱪᱮᱫᱟᱜ ᱵᱟᱹᱧ ᱫᱚᱦᱚᱭᱟ? ᱢᱮᱛᱟᱹᱧ ᱠᱟᱱᱟᱢ ᱦᱟᱺᱰᱤ ᱟᱞᱚᱢ ᱫᱚᱦᱚᱭᱟ᱾ ᱵᱟᱹᱧ ᱫᱚᱦᱚᱭᱟ? ᱤᱱᱟᱹ ᱠᱷᱟᱱ ᱧᱩ ᱵᱟᱝ ᱥᱟᱱᱟᱧᱟ ᱤᱧ ᱦᱚᱸ᱾ ᱤᱱᱟᱹ ᱠᱷᱟᱱ ᱦᱚᱲ ᱦᱚᱸ ᱵᱟᱠᱚ ᱦᱤᱡᱩᱜᱼᱟ᱾ ᱟᱢ ᱢᱟᱱᱟ ᱛᱤᱧ ᱢᱟᱱᱟᱜᱼᱟ? ᱵᱟᱢ ᱢᱟᱱᱟᱜᱼᱟ ᱛᱚ ᱚᱠᱚᱭᱟᱜ ᱢᱮᱱᱛᱮᱢ ᱢᱟᱱᱟᱜᱼᱟ? ᱫᱚᱦᱚᱭ ᱜᱤᱭᱟᱹᱧ ᱦᱟᱺᱰᱤ᱾ ᱫᱚᱦᱚ ᱵᱟᱝ ᱦᱩᱭᱩᱜ ᱛᱟᱢᱟ᱾ ᱫᱚᱦᱚᱭ ᱜᱤᱭᱟᱹᱧ᱾ ᱛᱚᱵᱮ ᱧᱩᱭ ᱜᱮᱛᱟᱢᱟ᱾ ᱵᱟᱹᱧ ᱮᱢᱟᱢᱟ᱾ ᱫᱩᱞᱟᱹᱧ᱾ ᱫᱩᱞᱟᱢ? ᱟᱨᱤᱧ ᱧᱩ ᱜᱚᱫ ᱠᱟᱜᱼᱟ᱾ ᱚᱱᱠᱟ ᱡᱟᱭᱜᱟ ᱨᱮ ᱧᱟᱢᱟ, ᱥᱮᱸᱫᱽᱨᱟ ᱛᱮᱦᱚᱸ ᱵᱟᱢ ᱧᱟᱢᱟ᱾ ᱦᱮᱸ, ᱚᱠᱟᱨᱮ ᱫᱚ ᱦᱚᱵᱚᱨ ᱠᱟᱜᱼᱟᱢ? ᱵᱟᱠᱥᱟ ᱨᱤᱧ ᱠᱩᱞᱩᱯ ᱠᱟᱜᱼᱟ᱾ ᱵᱟᱠᱥᱟ ᱦᱚᱸᱧ ᱡᱷᱤᱡᱟ, ᱪᱟᱹᱵᱷᱤᱧ, ᱠᱩᱴᱟᱹᱢ ᱡᱷᱤᱡᱟ᱾ ᱠᱩᱴᱟᱹᱢ ᱡᱷᱤᱡᱟ᱾ ᱮᱱᱦᱚᱸ ᱧᱩᱭ ᱛᱟᱢ ᱜᱮᱭᱟ᱾ ᱧᱩᱭᱟ᱾ ᱱᱮ ᱦᱚᱲ ᱠᱩᱞᱟᱹ ᱡᱩᱲᱟᱹ ᱨᱮ ᱟᱡ ᱜᱮ ᱮᱠᱫᱚᱢ ᱵᱚᱞᱮ ᱩᱠᱩ ᱠᱟᱜᱼᱟᱭ ᱵᱟᱠᱥᱟ᱾ ᱟᱢᱮᱢ ᱦᱟᱛᱟᱣ ᱠᱟᱜᱼᱟ ᱵᱟᱠᱥᱟ᱾ ᱫᱚ ᱵᱟᱠᱥᱟ ᱨᱮ ᱠᱩᱞᱩᱯ ᱛᱟᱢ᱾ ᱮᱱᱦᱚᱸᱞᱟᱝ ᱧᱩᱭ ᱛᱟᱢ ᱜᱮᱭᱟ᱾ ᱭᱟᱨ, ᱢᱟᱛᱷᱟᱭ ᱠᱷᱟᱨᱟᱯ ᱠᱮᱫ ᱛᱤᱧᱟᱹ᱾ ᱟᱹᱜᱩᱭᱮᱫ ᱠᱟᱱᱟᱭ ᱱᱟᱦᱟᱜ ᱡᱟᱹᱱᱤᱡ, ᱢᱤᱫ ᱵᱳᱛᱚᱞ ᱫᱚ ᱱᱟᱦᱟᱜ ᱡᱟᱹᱱᱤᱡ ᱮ ᱟᱹᱜᱩᱭᱮᱫ ᱠᱟᱱ ᱜᱮᱭᱟ᱾ ᱚ, ᱦᱮᱡ ᱮᱱᱟᱢ ᱴᱤ? ᱦᱮᱸ ᱫᱟᱫᱟ, ᱦᱮᱡ ᱮᱱᱟᱹᱧ᱾ ᱮ ᱫᱟᱫᱟ, ᱵᱟᱹᱧ ᱧᱟᱢ ᱞᱮᱫ, ᱜᱚᱴᱟᱧ ᱫᱟᱬᱟ ᱵᱟᱲᱟ ᱠᱮᱫ᱾ ᱚ, ᱵᱟᱢ ᱧᱟᱢ ᱞᱮᱫᱟ? ᱵᱟᱝ᱾ ᱟᱫᱚ ᱚᱱᱟ ᱜᱤᱧ ᱢᱮᱱᱫᱟ, ᱱᱤᱛ ᱦᱚᱸ ᱵᱟᱭ ᱦᱤᱡᱩᱜ ᱠᱟᱱᱟ᱾ ᱜᱚᱴᱟ ᱦᱟᱱᱟ ᱴᱚᱞᱟ ᱥᱮᱫ ᱛᱮ ᱪᱤᱠᱟᱹ ᱚᱱᱠᱟ ᱪᱚ ᱠᱚ, ᱛᱮᱦᱮᱧ ᱫᱚ ᱧᱟᱢ ᱦᱚᱸ ᱵᱟᱹᱧ ᱧᱟᱢ ᱞᱮᱫ᱾ ᱚ᱾ ᱦᱮᱸ ᱢᱟ, ᱵᱟᱢ ᱧᱟᱢ ᱞᱮᱫ ᱠᱷᱟᱡ ᱫᱚ ᱮᱱᱛᱮᱫ ᱪᱮᱫ ᱤᱧ ᱢᱮᱱᱟ? ᱫᱮᱱ ᱛᱚᱵᱮ ᱡᱷᱚᱞᱟ ᱩᱰᱩᱠ ᱠᱟᱹᱛᱤᱧ ᱢᱮ, ᱪᱟᱞᱟᱜ ᱟᱹᱧ᱾ ᱮ ᱴᱤ, ᱦᱮᱡ ᱞᱮᱱ ᱢᱮ᱾ ᱟᱨ ᱵᱟᱝᱠᱷᱟᱡ ᱵᱟᱝ ᱧᱟᱢᱚᱜ ᱠᱟᱱ ᱠᱷᱟᱡ ᱦᱟᱺᱰᱤ, ᱯᱚᱭᱥᱟ ᱜᱮ ᱟᱪᱪᱷᱟ ᱛᱟᱞᱟ ᱵᱚᱛᱚᱞ ᱨᱮᱭᱟᱜ ᱤᱢᱟᱹᱧ ᱢᱮ, ᱚᱱᱛᱮ ᱨᱮ ᱱᱟᱦᱟᱜ ᱤᱧ ᱧᱩᱭᱟ ᱱᱟᱦᱟᱜ᱾ ᱪᱮᱫ ᱱᱚᱰᱮ ᱦᱚᱸ ᱚᱲᱟᱜ ᱨᱮ ᱧᱩ ᱦᱚᱸ ᱡᱟᱶᱟᱭ ᱦᱚᱸ ᱵᱟᱹᱱᱩᱭᱟ, ᱚᱠᱚᱭ ᱥᱟᱞᱟᱜ ᱜᱟᱞᱢᱟᱨᱟᱣ ᱜᱟᱞᱢᱟᱨᱟᱣ ᱛᱮᱢ ᱧᱩᱭᱟ? ᱯᱚᱭᱥᱟ ᱜᱮ ᱤᱢᱟᱹᱧ ᱢᱮ ᱢᱟ ᱱᱟᱦᱟᱜ᱾ ᱛᱤᱦᱤᱧ ᱢᱟ ᱚᱸᱰᱮ ᱟᱵᱚ ᱦᱟᱹᱴᱤᱭᱟᱹ ᱦᱟᱸᱰᱮ, ᱚᱸᱰᱮ ᱦᱟᱹᱴᱤᱭᱟᱹ ᱦᱚᱸ ᱦᱟᱹᱴᱤᱭᱟᱹ, ᱚᱸᱰᱮ ᱱᱟᱦᱟᱜ ᱧᱩ ᱠᱮᱫ ᱜᱮ ᱛᱟᱞᱟ ᱵᱚᱛᱚᱞ ᱟᱨ ᱱᱟᱦᱟᱜ ᱤᱧ ᱪᱟᱞᱟᱜᱼᱟ ᱮᱱ ᱜᱮ᱾ ᱦᱮᱸ ᱢᱟ ᱟᱪᱪᱷᱟ ᱛᱚᱵᱮ᱾ ᱦᱮᱸ ᱫᱟ, ᱡᱷᱚᱞᱟᱧ ᱩᱰᱩᱠ ᱠᱟᱛᱟᱢ ᱠᱟᱱᱟ᱾ ᱦᱮᱸ᱾ ᱟᱨᱮ, ᱤᱧ ᱫᱚ ᱵᱟᱢᱟᱭ ᱢᱮᱱᱮᱫ ᱠᱟᱱ, ᱛᱟᱞᱟ ᱵᱚᱛᱚᱞ ᱜᱟᱱ ᱨᱮᱱᱟᱜ ᱯᱚᱭᱥᱟ ᱤᱢᱟᱹᱧ ᱢᱮᱛᱮ, ᱚᱱᱛᱮ ᱨᱮ ᱦᱟᱸᱜ ᱤᱧ ᱧᱩᱭᱟ᱾ ᱢᱟ ᱟᱫᱚ, ᱯᱚᱭᱥᱟ ᱢᱟ ᱦᱮᱱᱟᱜ ᱦᱚᱸ ᱵᱟᱹᱱᱩᱜ ᱛᱤᱧ, ᱡᱟᱹᱛ ᱨᱮᱜᱮ ᱵᱟᱹᱱᱩᱜ ᱛᱤᱧ᱾ ᱪᱮᱫ ᱟᱫᱚᱧ ᱞᱟᱹᱭᱟ? ᱟᱹᱰᱤ ᱵᱷᱟᱵᱽᱱᱟᱧ ᱟᱹᱭᱠᱟᱹᱣᱟ᱾ ᱟᱨ ᱦᱟᱺᱰᱤ ᱥᱮᱸᱫᱽᱨᱟᱧ ᱪᱟᱞᱟᱣ ᱞᱮᱱ ᱢᱟ, ᱵᱚᱞᱮᱧ ᱧᱟᱢ ᱞᱮᱠᱷᱟᱡ ᱫᱷᱟᱨ ᱩᱫᱷᱟᱹᱨ ᱛᱮᱧ ᱠᱚᱭ ᱠᱮᱠᱚ᱾ ᱟᱨ ᱦᱟᱺᱰᱤ ᱢᱟ ᱵᱟᱹᱧ ᱧᱟᱢ ᱞᱮᱫ᱾ ᱟᱨ ᱤᱧ ᱫᱟᱫᱟ ᱢᱟ ᱚᱱᱮ ᱚᱱᱠᱟᱭ ᱢᱮᱱᱮᱫ ᱠᱟᱱ, ᱯᱚᱭᱥᱟ ᱢᱟ ᱵᱟᱹᱱᱩᱜ ᱩᱛᱟᱹᱨ ᱛᱤᱧ᱾ ᱟᱹᱰᱤ ᱢᱩᱥᱠᱤᱞᱤᱧ ᱟᱹᱭᱠᱟᱹᱣᱮᱫ ᱠᱟᱱᱟ᱾ ᱢᱮᱛᱟᱭᱟᱹᱧ ᱵᱚᱞᱮ, ᱤᱭᱟᱹ ᱫᱟᱫᱟ, 500 ᱴᱟᱠᱟ ᱠᱟᱱᱟ, ᱠᱷᱩᱪᱨᱟᱹ ᱵᱟᱹᱱᱩᱜᱼᱟ, ᱵᱟᱹᱧ ᱮᱢᱟᱢ ᱠᱟᱱᱟ, ᱚᱱᱠᱟ ᱦᱟᱸᱜ ᱤᱧ ᱢᱮᱛᱟᱭᱟ᱾ ᱛᱟᱞᱟ ᱵᱚᱛᱚᱞ ᱨᱮᱭᱟᱜ ᱮ ᱮᱢᱟᱣᱟᱹᱧ ᱠᱷᱟᱡ, ᱟᱨ ᱤᱧ ᱛᱟᱞᱟ ᱵᱚᱛᱚᱞ ᱨᱮᱭᱟᱜ ᱤᱧ ᱡᱩᱴᱤᱜᱼᱟ, ᱢᱤᱫ ᱵᱚᱛᱚᱞ ᱫᱚ ᱱᱟᱦᱟᱜ ᱦᱩᱭᱩᱜ ᱛᱤᱧᱟ, ᱦᱟᱹᱴᱤᱭᱟᱹ ᱨᱮ ᱱᱟᱦᱟᱜ ᱤᱧ ᱧᱩᱭᱟ᱾ ᱢᱟ ᱛᱚᱵᱮ ᱫᱟᱫᱟ, ᱛᱟᱦᱮᱸ ᱦᱚᱸ ᱵᱟᱝ ᱛᱟᱦᱮᱱᱚᱜ ᱠᱟᱱᱟ᱾ ᱦᱮᱸ᱾ ᱤᱭᱟᱹ ᱫᱟᱫᱟ, ᱯᱚᱭᱥᱟ ᱢᱮᱱᱮᱫ ᱛᱟᱦᱮᱸᱫ ᱫᱚ 500 ᱴᱟᱠᱟ ᱠᱟᱱᱟ, ᱟᱫᱚ ᱠᱷᱩᱪᱨᱟᱹ ᱵᱟᱹᱱᱩᱜ ᱮᱱᱛᱮ᱾ 5 ᱴᱟᱠᱟ ᱥᱮ 40 ᱴᱟᱠᱟ ᱥᱮ 50 ᱴᱟᱠᱟ ᱜᱟᱱ ᱠᱚ ᱛᱟᱦᱮᱱ ᱠᱷᱟᱡ ᱮᱢ ᱠᱮᱢᱟ, ᱟᱫᱚ ᱵᱟᱹᱱᱩᱜ᱾ ᱚ, ᱠᱷᱩᱪᱨᱟᱹ 500 ᱴᱟᱠᱟ ᱠᱟᱱᱟ᱾ 500 ᱴᱟᱠᱟ ᱠᱟᱱᱟ? ᱦᱮᱸ᱾ ᱠᱷᱩᱪᱨᱟᱹ ᱵᱟᱹᱱᱩᱜᱼᱟ? ᱠᱷᱩᱪᱨᱟᱹ ᱵᱟᱹᱱᱩᱜᱼᱟ᱾ ᱦᱮᱸ, ᱢᱟ ᱛᱚᱵᱮ ᱪᱤᱠᱟᱹᱭᱟᱢ ᱮᱱᱛᱮᱫ, ᱠᱷᱩᱪᱨᱟᱹ ᱟᱨ ᱵᱟᱠᱷᱟᱡ ᱮᱢ ᱠᱮᱢᱟ ᱫᱟᱫᱟ᱾ ᱦᱮᱸ, ᱮᱱᱛᱮᱫ ᱮᱢ ᱵᱟᱲᱟᱣᱟᱹᱧ ᱠᱟᱱ ᱛᱟᱦᱮᱱ ᱜᱮᱭᱟᱢ, ᱮᱢᱚᱜ ᱜᱮᱭᱟᱢ, ᱚᱱᱟ ᱢᱟᱧ ᱵᱟᱲᱟᱭ ᱜᱮᱭᱟ᱾ ᱟᱫᱚ ᱠᱷᱩᱪᱨᱟᱹ ᱵᱟᱹᱱᱩᱜ ᱠᱷᱟᱡ ᱮᱱᱛᱮᱫ ᱪᱮᱫ ᱤᱧ ᱢᱮᱱᱟ? ᱦᱮᱸ, ᱢᱟ ᱴᱷᱤᱠ, ᱤᱱᱠᱟᱹᱧ ᱡᱤᱨᱟᱹᱜ ᱠᱟᱱᱟ᱾ ᱮ ᱴᱷᱤᱠ, 30-40 ᱴᱟᱠᱟ ᱞᱟᱹᱜᱤᱫ ᱯᱚᱭᱥᱟ ᱟᱞᱚᱢ ᱠᱷᱩᱪᱨᱟᱹ, ᱯᱚᱭᱥᱟ ᱠᱷᱩᱪᱨᱟᱹ ᱞᱮᱠᱷᱟᱡ ᱜᱮ ᱪᱟᱵᱟᱜᱼᱟ᱾ ᱟᱫᱚ ᱢᱟ ᱤᱧ ᱦᱚᱸ ᱟᱞᱚᱢ ᱠᱷᱩᱪᱨᱟᱹ ᱠᱟᱛᱮ ᱟᱞᱚᱢ ᱮᱢᱟᱣᱟᱹᱧᱟᱹ, ᱯᱚᱭᱥᱟ ᱠᱷᱩᱪᱨᱟᱹ ᱞᱮᱠᱷᱟᱡ ᱵᱟᱝ ᱛᱟᱦᱮᱸ ᱛᱷᱤᱨᱚᱜᱼᱟ᱾ ᱤᱧ ᱫᱩᱧ ᱢᱮᱱᱫᱟ ᱯᱟᱥᱮ ᱵᱚᱞᱮ ᱠᱷᱩᱪᱨᱟᱹ ᱯᱚᱭᱥᱟ ᱢᱮᱱᱟᱜ ᱠᱷᱟᱡ ᱵᱚᱞᱮ, ᱚᱱᱟᱜᱮ ᱵᱚᱞᱮ ᱛᱟᱞᱟ ᱵᱚᱛᱚᱞ᱾ ᱵᱟᱹᱱᱩᱜᱼᱟ ᱫᱟᱫᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱟᱹᱧ ᱮᱢᱟᱢ ᱠᱟᱱ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱪᱪᱷᱟ᱾ ᱦᱮᱸ, ᱢᱟ ᱛᱚᱵᱮ ᱴᱷᱤᱠ, ᱪᱟᱞᱟᱜ ᱠᱟᱹᱱᱟᱹᱧ, ᱦᱮᱸ? ᱦᱮᱸ᱾ ᱦᱮᱸ, ᱫᱮᱱ ᱛᱚᱵᱮ᱾ ᱦᱮᱸ, ᱢᱟ, ᱟᱪᱪᱷᱟ ᱛᱚᱵᱮ᱾ ᱢᱟ ᱛᱚᱵᱮ ᱫᱟᱫᱟ, ᱪᱟᱞᱟᱜ ᱢᱮ᱾ ᱦᱮᱸ, ᱢᱟ, ᱦᱮᱸ, ᱢᱟ, ᱨᱩᱣᱟᱹᱲ ᱢᱮ, ᱴᱷᱤᱠ, ᱢᱟ, ᱢᱟ, ᱱᱚᱰᱮ᱾ ᱦᱮᱸ᱾ ᱱᱚᱜᱼᱚ ᱱᱚᱝᱠᱟ ᱨᱮᱸᱜᱮᱡ ᱦᱚᱲ ᱫᱚ ᱟᱹᱰᱤ ᱢᱩᱥᱠᱤᱞ᱾ ᱴᱟᱠᱟ ᱯᱚᱭᱥᱟ ᱵᱟᱝ ᱦᱚᱲ ᱫᱚ ᱪᱤᱞᱤ ᱦᱚᱸᱢ ᱵᱟᱝ ᱠᱟᱱᱟ᱾ ᱱᱚᱜᱼᱚᱭ ᱢᱟᱥᱮ, ᱤᱧ ᱫᱟᱫᱟᱭ ᱦᱮᱡ ᱞᱮᱱᱟ, ᱤᱧ ᱫᱟᱫᱟ ᱴᱷᱮᱡ ᱯᱚᱭᱥᱟ ᱵᱟᱝ ᱛᱮ ᱛᱤᱱᱟᱹᱜ ᱮᱲᱮᱧ ᱜᱟᱞᱢᱟᱨᱟᱣ ᱠᱮᱫᱟ, ᱯᱚᱭᱥᱟ ᱢᱟ ᱵᱟᱹᱱᱩᱜ ᱛᱤᱧ᱾ ᱟᱨᱤᱧ ᱢᱮᱛᱟᱭ ᱠᱟᱱᱟ, "ᱠᱷᱩᱪᱨᱟᱹ ᱵᱟᱹᱱᱩᱜᱼᱟ ᱫᱟᱫᱟ᱾" ᱢᱟᱥᱮ ᱛᱤᱱᱟᱹᱜ ᱮᱲᱮᱧ ᱨᱚᱲ ᱠᱮᱫᱟ, ᱤᱧ ᱫᱟᱫᱟ ᱴᱷᱮᱡ ᱮᱲᱮᱧ ᱨᱚᱲ ᱠᱮᱫᱟ, ᱯᱚᱭᱥᱟ ᱢᱟ ᱵᱟᱹᱱᱩᱜ ᱛᱤᱧ᱾ ᱟᱨ ᱦᱟᱺᱰᱤ ᱥᱮᱸᱫᱽᱨᱟ ᱦᱚᱧ ᱪᱟᱞᱟᱣ ᱞᱮᱱᱟ, ᱫᱷᱟᱨ ᱛᱮᱧ ᱟᱹᱜᱩᱣᱟᱭ ᱠᱮᱭᱟ ᱵᱚᱞᱮ, ᱩᱫᱷᱟᱹᱨ ᱛᱮ᱾ ᱚᱸᱰᱮ ᱦᱚᱸ ᱵᱟᱠᱚ ᱯᱟᱹᱛᱭᱟᱹᱣ ᱟᱹᱫᱤᱧᱟ᱾ ᱱᱚᱜᱼᱚ ᱱᱚᱝᱠᱟ ᱨᱮᱸᱜᱮᱡ ᱞᱮᱱ ᱠᱷᱟᱱᱮᱢ, ᱱᱟᱪᱟᱨ ᱞᱮᱱ ᱠᱷᱟᱱᱮᱢ, ᱨᱮᱸᱜᱮᱡ ᱦᱚᱲ ᱫᱚᱢ ᱪᱤᱞᱤ ᱦᱚᱸᱢ ᱵᱟᱝ ᱠᱟᱱᱟ ᱟᱢ ᱫᱚ᱾ ᱪᱤᱞᱤ ᱦᱚᱸᱢ ᱵᱟᱝ ᱠᱟᱱᱟ᱾ ᱪᱮᱫ ᱦᱚᱸ ᱚᱠᱚᱭ ᱦᱚᱸ ᱫᱷᱟᱨ ᱩᱫᱷᱟᱹᱨ ᱦᱚᱸ ᱵᱟᱭ ᱮᱢᱟᱢᱟ, ᱚᱠᱚᱭ ᱛᱮᱦᱚᱸ ᱵᱟᱭ ᱮᱢᱟᱢᱟ᱾ ᱟᱹᱰᱤ ᱢᱩᱥᱠᱤᱞ, ᱟᱹᱰᱤ ᱦᱟᱨᱚᱱ᱾ ᱟᱨᱮ ᱱᱚᱜᱼᱚᱭ ᱤᱧ ᱫᱚ ᱵᱟᱹᱧ ᱧᱟᱢ ᱞᱮᱫᱟ ᱮᱱᱛᱮᱫ, ᱟᱨ ᱱᱚᱜᱼᱚᱭ ᱵᱟᱨᱮᱧᱮ ᱦᱮᱡ ᱞᱮᱱᱟ, ᱟᱹᱰᱤ ᱛᱮᱫ ᱤᱧ ᱞᱟᱡᱟ ᱯᱟᱲᱟᱭᱮᱱᱟ ᱮᱱᱛᱮᱫ᱾ ᱦᱟᱭ ᱨᱮ ᱦᱟᱭ ᱨᱮ᱾